ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱥᱩᱠᱷᱤ ᱢᱟᱱᱰᱤ, ᱴᱷᱟᱹᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱡᱟᱹᱛᱤᱭᱟᱹᱨᱤ ᱱᱤᱨᱟᱯᱚᱛᱛᱟ ᱧᱮᱞ ᱥᱟᱦᱟᱣᱟᱱᱤᱡ ᱚᱯᱷᱤᱥᱟᱨ ᱢᱟᱱᱚᱛᱟᱱ ᱚᱡᱤᱛ ᱫᱳᱵᱷᱟᱞ ᱡᱮᱜᱮᱛᱟᱹᱨᱤ ᱨᱮᱱᱟᱜ ᱟᱭᱢᱟ ᱜᱚᱴᱟᱝ ᱴᱷᱟᱶ ᱥᱟᱶᱛᱮ ᱠᱟᱹᱣᱰᱤ ᱟᱹᱨᱤ ᱪᱮᱞᱮᱧᱡᱽ ᱠᱚ ᱢᱩᱠᱟᱹᱵᱤᱞᱟᱭ ᱞᱟᱹᱜᱤᱫ ᱵᱤᱢᱥᱴᱮᱠ ᱜᱩᱴ ᱨᱮ ᱢᱮᱱᱟᱜ ᱟᱱ ᱫᱤᱥᱚᱢ ᱠᱚ ᱛᱟᱞᱟᱨᱮ ᱟᱨᱦᱚᱸ ᱜᱟᱹᱦᱤᱨ ᱥᱟᱹᱜᱟᱹᱭ ᱪᱮᱛᱟᱱ ᱜᱩᱨᱩᱛᱛᱚ ᱮᱢ ᱨᱮᱭᱟᱜ ᱠᱟᱛᱷᱟᱭ ᱢᱮᱱ ᱟᱠᱟᱫᱟ᱾ ᱱᱟᱣᱟ ᱫᱤᱞᱞᱤ ᱨᱮ ᱵᱤᱢᱥᱴᱮᱠ ᱟᱣᱛᱟ ᱨᱮᱱᱟᱜ ᱫᱤᱥᱚᱢ ᱨᱮᱱ ᱡᱟᱹᱛᱤᱭᱟᱹᱨᱤ ᱫᱚᱜ ᱫᱟᱨᱟᱢ ᱢᱩᱠᱷᱤᱭᱟᱹ ᱠᱚᱣᱟᱜ ᱛᱮᱦᱮᱧ ᱢᱚᱬᱮᱭᱟᱱᱟᱜ ᱫᱩᱯᱲᱩᱵ ᱨᱮ ᱢᱟᱱᱚᱛᱟᱱ ᱚᱡᱤᱛ ᱫᱳᱵᱷᱟᱞ ᱮ ᱢᱮᱱ ᱟᱠᱟᱫᱟ, ᱱᱤᱛ ᱚᱠᱛᱮ ᱡᱮᱜᱮᱛᱟᱹᱨᱤ ᱥᱟᱨᱵᱷᱟᱨ ᱯᱟᱱᱛᱷᱟ ᱨᱮ ᱴᱷᱟᱠᱮᱫ ᱟᱱᱟᱜ ᱯᱚᱨᱤᱥᱛᱷᱤᱛᱤ ᱦᱚᱛᱮᱛᱮ ᱱᱤᱛ ᱟᱹᱰᱤ ᱜᱚᱴᱟᱝ ᱫᱤᱥᱚᱢ ᱨᱮᱭᱟᱜ ᱠᱟᱹᱣᱰᱤ ᱟᱹᱨᱤ ᱨᱮᱜᱮ ᱵᱟᱹᱲᱤᱡ ᱟᱱᱟᱜ ᱚᱨᱥᱚᱝ ᱯᱟᱲᱟᱣ ᱟᱠᱟᱱᱟ ᱢᱮᱱᱛᱮ ᱟᱨ ᱵᱤᱢᱥᱴᱮᱠ ᱟᱣᱛᱟ ᱨᱮᱱ ᱫᱤᱥᱚᱢ ᱠᱚᱫᱚ ᱚᱱᱟ ᱠᱷᱚᱱ ᱞᱟᱲᱟ ᱫᱩᱜᱚᱜ ᱞᱟᱹᱜᱤᱫ ᱜᱟᱯᱟᱞᱢᱟᱨᱟᱣ ᱛᱟᱞᱟᱛᱮ ᱥᱚᱢᱟᱫᱷᱟᱱ ᱨᱮᱭᱟᱜ ᱦᱚᱨ ᱰᱟᱦᱟᱨ ᱠᱚ ᱯᱟᱸᱡᱟ ᱞᱮᱠ ᱠᱟᱱ ᱛᱟᱠᱚᱣᱟ ᱢᱮᱱᱛᱮ ᱩᱱᱤᱭ ᱢᱮᱱ ᱟᱠᱟᱫᱟ᱾ ᱱᱚᱣᱟ ᱥᱟᱶᱛᱮ ᱱᱤᱛ ᱥᱚᱱᱛᱨᱟᱥᱵᱟᱫ, ᱫᱤᱥᱚᱢ ᱥᱤᱢᱟᱹ ᱟᱲᱮ ᱠᱚᱨᱮ ᱵᱮᱵᱟᱹᱲᱤᱡ ᱠᱟᱹᱢᱤ ᱴᱮᱠᱟᱣ, ᱥᱟᱭᱵᱟᱨ ᱴᱷᱟᱶ ᱨᱮ ᱦᱩᱢᱠᱤ ᱟᱨ ᱥᱟᱹᱢᱩᱫ ᱱᱤᱨᱟᱯᱚᱛᱛᱟ ᱠᱚ ᱴᱷᱟᱶ ᱨᱮ ᱵᱤᱢᱥᱴᱮᱠ ᱟᱣᱛᱟ ᱨᱮᱱ ᱫᱤᱥᱚᱢ ᱠᱚ ᱛᱟᱞᱟᱨᱮ ᱧᱩᱢᱟᱱᱟᱜ ᱞᱮᱠᱟᱱᱟᱜ ᱥᱚᱯᱚᱦᱚᱫᱚᱜ ᱵᱟᱹᱰᱚᱜ ᱠᱟᱱᱟ ᱢᱮᱱᱛᱮ ᱦᱚᱸ ᱩᱱᱤᱭ ᱢᱮᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱦᱚᱨᱤᱭᱟᱱᱟ ᱯᱚᱱᱚᱛ ᱨᱮᱭᱟᱜ ᱡᱤᱱᱫ ᱨᱮᱞᱣᱮ ᱥᱴᱮᱥᱚᱱ ᱠᱷᱚᱱ ᱫᱤᱥᱚᱢ ᱨᱮᱭᱟᱜ ᱯᱳᱭᱞᱳ ᱟᱱᱟᱜ ᱦᱟᱭᱰᱨᱳᱡᱮᱱ ᱜᱮᱥ ᱛᱮ ᱪᱟᱜ ᱪᱟᱞᱟᱣ ᱨᱮᱞ ᱜᱟᱹᱰᱤ ᱨᱮᱭᱟᱜ ᱪᱟᱜ ᱪᱟᱞᱟᱣ ᱟᱱᱟᱜ ᱮ ᱩᱰᱷᱟᱹᱣ ᱥᱟᱹᱜᱩᱱᱟ᱾ ᱡᱤᱱᱫ ᱟᱨ ᱥᱳᱱᱤᱯᱚᱛ ᱥᱴᱮᱥᱚᱱ ᱛᱟᱞᱟᱨᱮ ᱚᱱᱟ ᱨᱮᱞ ᱜᱟᱹᱰᱤ ᱫᱚ ᱦᱟᱭᱰᱨᱳᱡᱮᱱ ᱜᱮᱥ ᱛᱮ ᱪᱟᱞᱟᱣᱚᱜᱼᱟ ᱟᱨ ᱱᱚᱣᱟ ᱫᱟᱨᱟᱭ ᱛᱮ ᱯᱚᱨᱤᱵᱮᱥ ᱥᱟᱞᱟᱜ ᱜᱟᱛᱮᱭᱟᱱᱟᱜ ᱵᱮᱜᱚᱨ ᱠᱟᱨᱵᱚᱱ ᱟᱱᱟᱜ ᱦᱟᱭᱰᱨᱳᱡᱮᱱ ᱜᱮᱥ ᱛᱮ ᱨᱮᱞ ᱜᱟᱹᱰᱤ ᱪᱟᱜ ᱪᱟᱞᱟᱣ ᱨᱮ ᱡᱟᱨᱢᱟᱱᱤ, ᱡᱟᱯᱟᱱ, ᱪᱤᱱ ᱟᱨ ᱢᱟᱨᱠᱤᱱ ᱡᱩᱠᱛᱚᱨᱟᱥᱴᱨᱚ ᱫᱤᱥᱚᱢ ᱠᱚᱣᱟᱜ ᱛᱟᱹᱞᱤᱠᱟ ᱨᱮ ᱵᱷᱟᱨᱚᱛ ᱫᱤᱥᱚᱢ ᱨᱮᱭᱟᱜ ᱧᱩᱛᱩᱢ ᱫᱚ ᱛᱷᱟᱯᱚᱱ ᱠᱷᱚᱫᱟᱜᱼᱟ᱾ ᱠᱮᱱᱫᱨᱤᱭᱚ ᱫᱚᱜ ᱫᱟᱨᱟᱢ ᱰᱤᱯᱷᱟᱹᱲ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱮ ᱢᱮᱱ ᱟᱠᱟᱫᱟ ᱡᱮ ᱱᱮᱵᱮᱛᱟᱨ ᱟᱱᱟᱜ ᱯᱚᱨᱤᱠᱟᱴᱷᱟᱢᱳ ᱫᱚ ᱞᱟᱦᱟᱱᱛᱤᱭᱟᱱᱟᱜ ᱥᱚᱵᱷᱭᱚᱛᱟ ᱨᱮᱭᱟᱜ ᱢᱤᱫ ᱢᱟᱨᱟᱝ ᱠᱷᱟᱥ ᱛᱮᱫ ᱜᱮ ᱠᱟᱱᱟ᱾ ᱱᱟᱣᱟ ᱫᱤᱞᱞᱤ ᱨᱮ ᱵᱚᱨᱰᱟᱨ ᱨᱳᱰ ᱚᱨᱜᱟᱱᱟᱭᱡᱮᱥᱚᱱ ᱟᱜ ᱥᱟᱯᱲᱟᱣ ᱛᱮ ᱢᱤᱫ ᱯᱨᱚᱡᱩᱠᱛᱤ ᱥᱟᱛᱟᱢ ᱛᱮᱱᱟᱜ ᱦᱮᱞᱢᱮᱞ ᱨᱮ ᱢᱟᱱᱚᱛᱟᱱ ᱨᱟᱡᱽᱱᱟᱛᱷ ᱥᱤᱝ ᱮ ᱢᱮᱱ ᱟᱠᱟᱫᱟ ᱡᱮ ᱨᱳᱦᱛᱟᱝ ᱨᱮᱭᱟᱜ ᱚᱴᱚᱞ ᱴᱟᱱᱮᱞ ᱥᱮ ᱵᱩᱨᱩ ᱢᱟᱜ ᱠᱟᱛᱮ ᱚᱱᱟ ᱵᱷᱤᱛᱨᱤ ᱛᱮᱭᱟᱜ ᱦᱚᱨ ᱰᱟᱦᱟᱨ ᱩᱢᱞᱤᱝᱞᱟ ᱨᱮ ᱛᱮᱭᱟᱨ ᱟᱠᱟᱱ ᱡᱮᱜᱮᱛ ᱨᱮᱭᱟᱜ ᱡᱷᱚᱛᱚᱢ ᱠᱷᱚᱱ ᱩᱥᱩᱞᱟᱱᱟᱜ ᱢᱚᱴᱚᱨ ᱜᱟᱹᱰᱤ ᱪᱟᱪᱟᱞᱟᱣᱟᱱᱟᱜ ᱥᱚᱲᱚᱠ ᱰᱟᱦᱟᱨ ᱟᱨ ᱟᱭ ᱩᱢᱟᱹᱱ 13,000 ᱯᱷᱩᱴ ᱞᱟᱯᱷᱟᱝ ᱨᱮ ᱛᱮᱭᱟᱨ ᱟᱠᱟᱱ ᱥᱮᱞᱟ ᱴᱟᱱᱮᱞ ᱥᱮ ᱵᱩᱨᱩ ᱵᱷᱤᱛᱨᱤ ᱛᱮᱱᱟᱜ ᱦᱚᱨ ᱰᱟᱦᱟᱨ ᱠᱚᱫᱚ ᱵᱚᱨᱰᱟᱨ ᱨᱳᱰ ᱚᱨᱜᱟᱱᱟᱭᱡᱮᱥᱚᱱ ᱟᱜ ᱡᱩᱜᱽ ᱡᱟᱯᱟᱜᱟᱱᱟᱜ ᱟᱹᱰᱤ ᱢᱚᱡᱽ ᱯᱟᱱᱛᱷᱟ ᱠᱟᱹᱢᱤ ᱦᱚᱨᱟ ᱠᱚ ᱠᱟᱱᱟ ᱢᱮᱱᱛᱮ ᱟᱨ ᱱᱚᱣᱟ ᱠᱚ ᱛᱮᱭᱟᱨ ᱨᱮ ᱠᱟᱹᱢᱤᱭᱟᱹ ᱠᱚᱣᱟᱜ ᱜᱟᱹᱦᱤᱨ ᱱᱤᱥᱴᱟᱹ ᱟᱨ ᱠᱷᱟᱹᱴᱟᱹᱞᱤ ᱫᱟᱲᱮ ᱥᱟᱶᱛᱮ ᱱᱟᱦᱟᱜ ᱯᱨᱚᱡᱩᱠᱛᱤ ᱟᱱᱟᱜ ᱜᱟᱹᱦᱤᱨ ᱡᱚᱱᱚᱲᱟᱣ ᱦᱚᱛᱮ ᱛᱮᱜᱮ ᱠᱚᱨᱟᱣ ᱜᱟᱱ ᱟᱠᱟᱱᱟ ᱢᱮᱱᱛᱮ ᱢᱟᱱᱚᱛᱟᱱ ᱨᱟᱡᱽᱱᱟᱛᱷ ᱥᱤᱝ ᱮ ᱢᱮᱱ ᱟᱠᱟᱫᱟ᱾ ᱛᱨᱤᱱᱚᱢᱩᱞ ᱠᱚᱝᱜᱨᱮᱥ ᱨᱮᱱ ᱯᱚᱱᱚᱛ ᱢᱟᱰᱮ ᱨᱤᱱᱤᱡ ᱮᱢᱯᱤ ᱴᱷᱟᱶ ᱠᱷᱚᱱ ᱥᱤᱱᱮᱢᱟ ᱟᱨᱴᱤᱥᱴ ᱠᱳᱭᱮᱞ ᱢᱚᱞᱞᱤᱠ ᱤᱥᱛᱚᱯᱷᱟᱭ ᱮᱢ ᱟᱠᱟᱫᱟ᱾ ᱥᱚᱦᱮᱫ ᱫᱤᱥᱚᱢ ᱜᱚᱢᱠᱮ ᱟᱨ ᱯᱚᱱᱚᱛ ᱢᱟᱰᱮ ᱨᱤᱱᱤᱡ ᱪᱮᱭᱟᱨᱢᱮᱱ ᱢᱟᱱᱚᱛᱟᱱ ᱥᱤᱯᱤ ᱨᱟᱫᱷᱟᱠᱨᱤᱥᱱᱟᱱ ᱥᱟᱶᱛᱮ ᱧᱟᱯᱟᱢ ᱠᱟᱛᱮ ᱟᱡᱟᱜ ᱤᱥᱛᱚᱯᱷᱟ ᱥᱟᱠᱟᱢ ᱩᱱᱤ ᱴᱷᱮᱱ ᱠᱳᱭᱮᱞ ᱢᱚᱞᱞᱤᱠ ᱫᱚᱭ ᱮᱢ ᱪᱟᱞ ᱟᱠᱟᱫᱟ᱾ ᱱᱤᱭᱟᱹ ᱢᱟᱲᱟᱝ ᱛᱨᱤᱱᱚᱢᱩᱞ ᱠᱚᱝᱜᱨᱮᱥ ᱨᱮᱱ ᱯᱮ ᱡᱚᱱᱟ ᱮᱢᱯᱤ ᱥᱩᱠᱷᱮᱱᱫᱩ ᱥᱮᱠᱷᱚᱨ ᱨᱟᱭ, ᱥᱩᱥᱢᱤᱛᱟ ᱫᱮᱵ ᱟᱨ ᱯᱨᱚᱠᱟᱥ ᱪᱤᱠ ᱵᱚᱲᱟᱭᱤᱠ ᱛᱟᱠᱚ ᱫᱚ ᱟᱠᱚᱣᱟᱜ ᱮᱢᱯᱤ ᱴᱷᱟᱶ ᱠᱷᱚᱱ ᱤᱥᱛᱚᱯᱷᱟ ᱮᱢ ᱠᱟᱛᱮ ᱵᱤᱡᱮᱯᱤ ᱨᱮ ᱥᱮᱞᱮᱫ ᱠᱟᱛᱮ ᱜᱮ ᱫᱚᱦᱲᱟ ᱠᱟᱭᱛᱮ ᱟᱨᱦᱚᱸ ᱨᱟᱡᱽᱡᱚ ᱥᱚᱵᱷᱟ ᱥᱮ ᱯᱚᱱᱚᱛ ᱢᱟᱰᱮ ᱨᱮᱱ ᱯᱨᱟᱨᱛᱷᱤ ᱵᱟᱪᱷᱱᱟᱣ ᱞᱟᱹᱜᱤᱫ ᱵᱷᱳᱴ ᱨᱮᱠᱚ ᱛᱤᱸᱜᱩ ᱟᱠᱟᱱᱟ᱾ ᱱᱚᱛᱮ ᱛᱨᱤᱱᱚᱢᱩᱞ ᱠᱚᱝᱜᱨᱮᱥ ᱥᱟᱞᱟᱜ ᱨᱟᱡᱽᱟᱹᱨᱤ ᱟᱨ ᱨᱟᱡᱽᱟᱹᱨᱤ ᱵᱟᱝᱠᱚ ᱠᱚᱨᱟᱣ ᱱᱚᱝᱠᱟᱱ ᱚᱠᱚᱭ ᱢᱟᱹᱱᱢᱤ ᱜᱮ ᱛᱟᱦᱮᱱ ᱨᱮᱵᱮᱱ ᱵᱟᱹᱱᱩᱜ ᱠᱚᱣᱟ ᱢᱮᱱᱛᱮ ᱵᱤᱡᱮᱯᱤ ᱨᱮᱱ ᱯᱚᱱᱚᱛ ᱯᱟᱨᱥᱮᱛ ᱥᱚᱢᱤᱠ ᱵᱷᱚᱴᱴᱟᱪᱟᱨᱡᱚᱭ ᱢᱮᱱ ᱟᱠᱟᱫᱟ᱾ ᱫᱟᱨᱟᱠᱟᱱ 21 ᱡᱩᱞᱟᱭ ᱠᱷᱚᱱ ᱛᱨᱤᱱᱚᱢᱩᱞ ᱠᱚᱝᱜᱨᱮᱥ ᱫᱚ ᱱᱟᱣᱟ ᱠᱟᱭᱛᱮ ᱯᱟᱹᱣᱲᱤ ᱞᱟᱦᱟᱭᱟ ᱢᱮᱱᱛᱮ ᱛᱨᱤᱱᱚᱢᱩᱞ ᱠᱚᱝᱜᱨᱮᱥ ᱞᱤᱰᱟᱨ ᱢᱚᱢᱚᱛᱟ ᱵᱮᱱᱟᱨᱡᱤᱭ ᱢᱮᱱ ᱟᱠᱟᱫᱟ᱾ ᱛᱮᱦᱮᱧ ᱥᱟᱢᱟᱡᱤᱭᱟᱹ ᱛᱟᱞᱢᱟ ᱨᱮ ᱢᱤᱫ ᱵᱟᱨᱛᱮ ᱨᱮ ᱢᱚᱢᱚᱛᱟ ᱵᱮᱱᱟᱨᱡᱤ ᱫᱚ ᱠᱳᱞᱠᱟᱛᱟ ᱨᱮᱭᱟᱜ ᱵᱤᱲᱞᱟ ᱛᱟᱨᱟ ᱢᱚᱱᱰᱚᱞ ᱡᱟᱯᱟᱜ ᱨᱮ ᱫᱟᱨᱟᱠᱟᱱ 21 ᱡᱩᱞᱟᱭ ᱨᱮ ᱥᱟᱯᱲᱟᱣᱚᱜ ᱠᱟᱱ ᱡᱚᱢᱮᱞᱟᱭ ᱨᱮ ᱥᱮᱞᱮᱫᱚᱜ ᱞᱟᱹᱜᱤᱫ ᱫᱚᱞ ᱨᱮᱱ ᱱᱮᱛᱟ ᱟᱨ ᱥᱟᱯᱚᱴᱤᱭᱟᱹ ᱠᱚᱭ ᱫᱚ ᱫᱮᱞᱟ ᱟᱠᱟᱣᱟᱫ ᱠᱚᱣᱟ᱾ ᱱᱚᱛᱮ ᱠᱳᱭᱮᱞ ᱢᱚᱞᱞᱤᱠ ᱫᱚ ᱟᱡᱟᱜ ᱮᱢᱯᱤ ᱴᱷᱟᱶ ᱠᱷᱚᱱ ᱵᱤᱡᱮᱯᱤᱭᱟᱜ ᱥᱤᱨᱡᱟᱹᱣ ᱛᱮᱜᱮ ᱤᱥᱛᱚᱯᱷᱟᱭ ᱮᱢ ᱟᱠᱟᱫᱟ ᱢᱮᱱᱛᱮ ᱟᱨ ᱡᱟᱦᱟᱸᱭ ᱞᱤᱰᱟᱨ ᱠᱚ ᱟᱨᱦᱚᱸ ᱛᱨᱤᱱᱚᱢᱩᱞ ᱠᱚᱝᱜᱨᱮᱥ ᱠᱷᱚᱱ ᱧᱤᱨ ᱨᱮᱭᱟᱜ ᱠᱚ ᱟᱹᱭᱵᱷᱟᱹᱵᱤᱭᱮᱫ ᱠᱟᱱᱟ, ᱩᱱᱠᱩ ᱫᱚ ᱫᱟᱨᱟᱠᱟᱱ 21 ᱡᱩᱞᱟᱭ ᱢᱟᱹᱦᱤᱛ ᱢᱟᱲᱟᱝ ᱜᱮᱠᱚ ᱧᱤᱨᱚᱜ ᱢᱟ ᱢᱮᱱᱛᱮ ᱩᱱᱤᱭ ᱢᱮᱱ ᱠᱟᱣᱟᱫ ᱠᱚᱣᱟ᱾ ᱥᱚᱱᱛᱨᱟᱥᱵᱟᱫ ᱠᱟᱹᱢᱤ ᱞᱟᱹᱜᱤᱫ ᱠᱟᱹᱣᱰᱤ ᱜᱚᱲᱚ ᱥᱚᱯᱚᱦᱚᱫ, ᱩᱠᱩ ᱠᱩᱢᱵᱽᱲᱩ, ᱵᱷᱟᱨᱚᱛ ᱫᱤᱥᱚᱢ ᱛᱮ ᱯᱟᱹᱴᱩᱵ ᱵᱚᱞᱚᱱ ᱟᱨ ᱵᱮᱼᱟᱹᱱ ᱟᱱᱟᱜ ᱠᱟᱹᱣᱰᱤ ᱮᱯᱮᱢ ᱪᱟᱯᱟᱞ ᱜᱷᱚᱴᱚᱱ ᱨᱮᱭᱟᱜ ᱛᱩᱱᱠᱷᱤ ᱞᱮᱠᱟᱛᱮ ᱯᱷᱚᱨᱤᱫᱟᱵᱟᱫᱽ ᱨᱮᱭᱟᱜ ᱵᱚᱞᱞᱚᱵᱷᱜᱚᱲ, ᱦᱚᱨᱤᱭᱟᱱᱟ, ᱩᱛᱛᱚᱨ ᱯᱨᱚᱫᱮᱥ ᱨᱮᱭᱟᱜ ᱥᱟᱦᱟᱨᱟᱱᱯᱩᱨ, ᱫᱮᱣᱵᱚᱱᱫ ᱟᱨ ᱫᱤᱞᱞᱤ ᱥᱟᱶ ᱥᱟᱶ ᱯᱚᱪᱷᱤᱢ ᱵᱟᱝᱞᱟ ᱯᱚᱱᱚᱛ ᱩᱛᱛᱚᱨ 24 ᱯᱚᱨᱜᱚᱱᱟ ᱡᱮᱞᱟ ᱨᱮᱭᱟᱜ ᱟᱭᱢᱟ ᱴᱚᱴᱷᱟ ᱨᱮ ᱮᱱᱯᱷᱳᱨᱥᱢᱮᱱᱴ ᱰᱤᱨᱮᱠᱴᱚᱨᱮᱴ ᱥᱮ ᱤᱰᱤ ᱟᱨ ᱩᱛᱛᱚᱨ ᱯᱨᱚᱫᱮᱥ ᱨᱮᱱ ᱮᱱᱴᱤ ᱴᱮᱨᱚᱨ ᱥᱠᱳᱣᱟᱰ ᱢᱮᱱᱮᱫ ᱮᱴᱤᱮᱥ ᱯᱷᱟᱹᱫ ᱛᱚᱞᱟᱥ ᱡᱟᱨᱯᱟ ᱠᱚ ᱠᱚᱨᱟᱣ ᱟᱠᱟᱫᱟ᱾ ᱩᱛᱛᱚᱨ 24 ᱯᱚᱨᱜᱚᱱᱟ ᱡᱮᱞᱟ ᱠᱷᱟᱨᱤᱡᱤ ᱢᱟᱫᱽᱨᱟᱥᱟ ᱨᱮ ᱡᱟᱨᱯᱟ ᱠᱟᱛᱮ ᱮᱴᱤᱮᱥ ᱨᱮᱱ ᱚᱯᱷᱤᱥᱟᱨ ᱠᱚᱫᱚ ᱧᱤᱨ ᱟᱠᱟᱱ ᱚᱸᱰᱮᱱᱤᱡ ᱛᱨᱤᱱᱚᱢᱩᱞ ᱠᱚᱝᱜᱨᱮᱥ ᱞᱤᱰᱟᱨ ᱟᱵᱫᱩᱞᱞᱟ ᱜᱟᱡᱤ ᱦᱚᱯᱚᱱ ᱛᱮᱫ ᱠᱚ ᱡᱮᱨᱟᱭᱮᱫᱮ ᱠᱟᱱᱟ᱾ ᱯᱮᱥᱮᱧᱡᱟᱨ ᱠᱚᱣᱟᱜ ᱥᱩᱵᱤᱫᱷᱟ ᱟᱨ ᱴᱤᱠᱤᱴ ᱵᱩᱠ ᱨᱮᱭᱟᱜ ᱯᱟᱱᱛᱷᱟ ᱟᱨᱦᱚᱸ ᱟᱞᱜᱟ ᱠᱟᱜ ᱫᱤᱥᱟᱹᱛᱮ ᱨᱮᱞ ᱰᱤᱯᱟᱨᱴᱟᱜ IRCTC ᱫᱚ ᱳᱭᱮᱵᱥᱟᱭᱤᱴ ᱨᱮᱭᱟᱜ ᱟᱹᱨᱩᱣᱟᱱᱟᱜ ᱱᱟᱣᱟᱱ ᱳᱭᱮᱵᱥᱟᱭᱤᱴ www.irctc.co.in ᱱᱚᱣᱟ ᱳᱭᱮᱵᱥᱟᱭᱤᱴ ᱮ ᱩᱪᱷᱟᱹᱱ ᱟᱠᱟᱫᱟ᱾ ᱱᱚᱣᱟ ᱱᱟᱣᱟᱱ ᱳᱭᱮᱵᱥᱟᱭᱤᱴ ᱛᱟᱞᱟᱛᱮ ᱯᱮᱥᱮᱧᱡᱟᱨ ᱠᱚᱫᱚ ᱱᱮᱛᱟᱨ ᱠᱷᱚᱱ ᱟᱹᱰᱤ ᱟᱞᱜᱟᱛᱮ ᱨᱮᱞ ᱜᱟᱹᱰᱤ ᱨᱮᱭᱟᱜ ᱴᱤᱠᱤᱴ ᱠᱚ ᱵᱩᱠ ᱥᱮ ᱠᱚ ᱜᱮᱫ ᱫᱟᱲᱮᱭᱟᱜᱼᱟ ᱟᱨ ᱨᱮᱞ ᱜᱟᱹᱰᱤ ᱨᱮ ᱡᱷᱚᱛᱚᱢ ᱞᱮᱠᱟᱱᱟᱜ ᱛᱷᱚᱠ ᱨᱮᱭᱟᱜ ᱥᱤᱴ ᱠᱚ ᱛᱤᱱᱟᱹᱜ ᱯᱮᱨᱮᱡ ᱟᱠᱟᱱᱟ ᱟᱨ ᱛᱤᱱᱟᱹᱜ ᱟᱹᱡᱟᱹᱲᱤ ᱦᱮᱱᱟᱜᱼᱟ, ᱚᱱᱟ ᱠᱚ ᱧᱮᱞ ᱧᱟᱢ ᱫᱟᱲᱮᱭᱟᱜᱼᱟ ᱢᱮᱱᱛᱮ ᱦᱚᱸ ᱨᱮᱞ ᱯᱟᱦᱴᱟ ᱠᱷᱚᱱ ᱥᱚᱫᱚᱨ ᱟᱠᱟᱱᱟ᱾ ᱛᱮᱦᱮᱧ ᱫᱚ ᱨᱚᱛᱷᱚ ᱡᱟᱛᱨᱟ ᱯᱚᱨᱚᱵᱽ᱾ ᱳᱰᱤᱥᱟ ᱨᱮᱭᱟᱜ ᱯᱩᱨᱤ ᱨᱮ ᱯᱨᱚᱵᱷᱩ ᱡᱚᱜᱚᱱᱱᱟᱛᱷ ᱫᱮᱵᱟᱜ ᱨᱚᱛᱷᱚ ᱡᱟᱛᱨᱟ ᱛᱮᱦᱮᱧ ᱠᱷᱚᱱ ᱮᱛᱚᱦᱚᱵ ᱮᱱᱟ᱾ ᱯᱩᱱᱟᱹᱭᱟᱱᱟᱜ ᱱᱚᱣᱟ ᱨᱚᱛᱷᱚ ᱡᱟᱛᱨᱟ ᱯᱚᱨᱚᱵᱽ ᱞᱟᱥᱟᱲᱦᱮᱫ ᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱮᱫ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱚᱱ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱠᱚ ᱫᱤᱥᱚᱢ ᱨᱮᱱ ᱢᱟᱹᱱᱢᱤ ᱠᱚ ᱛᱷᱩᱢ ᱵᱟᱨᱛᱮ ᱠᱚ ᱪᱟᱞ ᱟᱠᱟᱫ ᱠᱚᱣᱟ᱾ ᱱᱚᱛᱮ ᱠᱳᱞᱠᱟᱛᱟ ᱨᱮ ᱛᱮᱦᱮᱧ ᱤᱥᱠᱚᱱᱟᱜ 55 ᱥᱮᱨᱢᱟ ᱯᱩᱨᱟᱹᱣᱟᱱᱟᱜ ᱨᱚᱛᱷᱚ ᱡᱟᱛᱨᱟ ᱯᱚᱨᱚᱵᱽ ᱨᱮᱭᱟᱜ ᱮ ᱩᱰᱷᱟᱹᱣ ᱥᱟᱹᱜᱩᱱ ᱟᱠᱟᱫᱟ ᱯᱚᱱᱚᱛ ᱢᱩᱠᱷᱭᱟᱹᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ᱾ ᱤᱱᱟᱹ ᱛᱟᱭᱚᱢ ᱢᱟᱱᱚᱛᱟᱱ ᱢᱩᱠᱷᱭᱟᱹᱢᱚᱱᱛᱨᱤ ᱫᱚ ᱛᱚᱢᱞᱩᱠ ᱨᱮᱭᱟᱜ ᱜᱳᱣᱨᱟᱝᱜᱚ ᱢᱚᱦᱟᱯᱨᱚᱵᱷᱩ ᱢᱚᱱᱫᱤᱨ ᱯᱟᱦᱴᱟ ᱠᱷᱚᱱ ᱥᱟᱯᱲᱟᱣ ᱨᱚᱛᱷᱚ ᱡᱟᱛᱨᱟ ᱨᱮ ᱥᱮᱞᱮᱫ ᱞᱮᱱᱟ ᱟᱨ ᱢᱮᱪᱮᱫᱟ ᱨᱮ ᱥᱟᱯᱲᱟᱣ ᱤᱥᱠᱚᱱᱟᱜ ᱨᱚᱛᱷᱚ ᱡᱟᱛᱨᱟ ᱨᱮ ᱥᱮᱞᱮᱫ ᱠᱟᱛᱮ ᱯᱚᱱᱚᱛ ᱨᱮᱭᱟᱜ ᱥᱚᱨᱠᱟᱨᱤ ᱥᱠᱩᱞ ᱠᱚᱨᱮ ᱯᱟᱹᱴᱷᱩᱣᱟᱹ ᱠᱚ ᱢᱤᱰ ᱰᱮ ᱢᱤᱞ ᱮᱢᱟ ᱠᱚ ᱨᱮᱭᱟᱜ ᱫᱟᱭᱤᱛᱛᱚ ᱫᱚ ᱤᱥᱠᱚᱱ ᱜᱮ ᱮᱢ ᱪᱟᱞ ᱦᱩᱭᱩᱜᱼᱟ ᱢᱮᱱᱛᱮ ᱦᱚᱸ ᱢᱩᱠᱷᱭᱟᱹᱢᱚᱱᱛᱨᱤ ᱛᱮᱦᱮᱧ ᱟᱨᱦᱚᱸᱭ ᱢᱮᱱ ᱟᱠᱟᱫᱟ᱾ ᱯᱷᱤᱯᱟ ᱡᱮᱜᱮᱛᱟᱹᱨᱤ ᱯᱷᱩᱴᱵᱚᱞ ᱠᱟᱯ ᱨᱮᱭᱟᱜ ᱯᱷᱟᱭᱱᱮᱞ ᱠᱷᱮᱞ ᱞᱟᱹᱜᱤᱫ ᱟᱨᱡᱮᱱᱴᱤᱱᱟ ᱫᱚ ᱫᱟᱣ ᱮ ᱦᱟᱢᱮᱴ ᱟᱠᱟᱫᱟ᱾ ᱫᱚᱥᱟᱨ ᱥᱮᱢᱤᱯᱷᱟᱭᱱᱮᱞ ᱠᱷᱮᱞᱚᱸᱰ ᱨᱮ ᱦᱚᱞᱟ ᱧᱤᱫᱟᱹ 2-1 ᱜᱳᱞ ᱛᱮ ᱤᱝᱞᱮᱱᱰ ᱯᱟᱹᱰᱩ ᱠᱟᱛᱮ ᱟᱨᱡᱮᱱᱴᱤᱱᱟ ᱫᱚ ᱯᱷᱟᱭᱱᱮᱞ ᱨᱮ ᱨᱟᱠᱟᱵ ᱮᱱᱟ᱾ ᱯᱷᱟᱭᱱᱮᱞ ᱢᱮᱪ ᱨᱮ ᱟᱨᱡᱮᱱᱴᱤᱱᱟ ᱫᱚ ᱫᱟᱨᱟᱠᱟᱱ ᱥᱤᱸᱜᱮ ᱢᱟᱦᱟ ᱦᱤᱞᱳᱜ ᱱᱤᱭᱩ ᱤᱭᱚᱨᱠ ᱨᱮᱭᱟᱜ ᱤᱥᱴ ᱨᱟᱫᱟᱨᱯᱷᱳᱨᱰ ᱥᱴᱮᱰᱤᱭᱟᱢ ᱨᱮ ᱥᱯᱮᱱ ᱵᱤᱨᱩᱫᱽ ᱨᱮᱭ ᱠᱷᱮᱞᱟ᱾ ᱠᱷᱮᱞᱚᱸᱰ ᱫᱚ ᱮᱛᱚᱦᱚᱵᱚᱜᱼᱟ ᱵᱷᱟᱨᱚᱛ ᱨᱮᱭᱟᱜ ᱚᱠᱛᱚ ᱞᱮᱠᱟᱛᱮ ᱧᱤᱫᱟᱹ 12 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ Mahatma Gandhi National Rural Employment Guarantee Act 2005 ᱵᱟᱵᱚᱛ ᱛᱷᱩᱛᱤ᱾ ᱛᱷᱩᱛᱤᱭᱮᱫᱟᱭ ᱯᱚᱨᱵᱚᱛ ᱥᱚᱨᱮᱱ᱾ ᱵᱷᱟᱨᱚᱛ ᱫᱤᱥᱚᱢ ᱨᱮᱱᱟᱜ ᱟᱛᱢᱟ ᱫᱚ ᱟᱛᱳ ᱫᱤᱥᱚᱢ ᱨᱮᱜᱮ ᱢᱮᱱᱟᱜᱼᱟ᱾ ᱟᱛᱳ ᱫᱤᱥᱚᱢ ᱩᱛᱱᱟᱹᱣ ᱞᱮᱱᱠᱷᱟᱱ ᱜᱮ ᱵᱷᱟᱨᱚᱛ ᱫᱤᱥᱚᱢ ᱩᱛᱱᱟᱹᱜᱼᱟ᱾ ᱵᱷᱟᱨᱚᱛ ᱫᱤᱥᱚᱢ ᱨᱮᱱᱟᱜ ᱟᱛᱳ ᱫᱤᱥᱚᱢ ᱠᱚ ᱞᱟᱦᱟᱱᱛᱤ ᱞᱟᱹᱜᱤᱫ ᱟᱹᱰᱤ ᱜᱚᱴᱟᱝ ᱯᱟᱱᱛᱷᱟ ᱢᱮᱱᱟᱜᱼᱟ᱾ ᱚᱱᱟ ᱠᱚ ᱛᱟᱞᱟᱨᱮ ᱟᱛᱳ ᱫᱤᱥᱚᱢ ᱩᱛᱱᱟᱹᱣ ᱞᱟᱹᱜᱤᱫ ᱵᱟᱨᱭᱟ ᱯᱟᱱᱛᱷᱟ ᱫᱚ ᱦᱩᱭᱩᱜ ᱠᱟᱱᱟ, ᱢᱤᱫ, ᱥᱚᱢᱯᱩᱨᱱᱚ ᱜᱨᱟᱢᱤᱱ ᱨᱳᱡᱽᱜᱟᱨ ᱡᱳᱡᱚᱱᱟ, ᱵᱟᱨ ᱫᱚ ᱦᱩᱭᱩᱜ ᱠᱟᱱᱟ ᱱᱮᱥᱱᱟᱞ ᱯᱷᱩᱰ ᱯᱷᱚᱨ ᱣᱟᱨᱠ᱾ ᱱᱚᱣᱟ ᱵᱟᱨᱭᱟ ᱯᱟᱱᱛᱷᱟ ᱢᱤᱫ ᱠᱟᱛᱮ 2005 ᱥᱟᱞ ᱨᱮᱱᱟᱜ 25ᱥᱮ ᱚᱜᱟᱥᱴ ᱨᱮ ᱵᱮᱱᱟᱣ ᱮᱱᱟ National Rural Employment Guarantee Act, ᱡᱟᱦᱟᱸ ᱫᱚ ᱱᱚᱨᱮᱜᱟ ᱠᱚ ᱢᱮᱛᱟᱜ ᱠᱟᱱᱟ᱾ 1991 ᱥᱟᱞ ᱨᱮ ᱛᱟᱦᱮᱸ ᱠᱟᱱᱟᱭ ᱚᱱᱟ ᱚᱠᱛᱚ ᱨᱤᱱᱤᱡ ᱯᱨᱚᱫᱷᱟᱱ ᱢᱚᱱᱛᱨᱤ ᱯᱤ ᱵᱷᱤ ᱱᱚᱨᱚᱥᱤᱝ ᱨᱟᱣ᱾ ᱟᱛᱳ ᱫᱤᱥᱚᱢ ᱨᱮ ᱠᱟᱹᱢᱤ ᱦᱚᱨᱟ ᱠᱚ ᱵᱟᱲᱦᱟᱣ ᱞᱟᱹᱜᱤᱫ ᱮ ᱨᱤᱠᱤᱲ ᱞᱮᱫᱟ᱾ ᱞᱚᱠᱠᱷᱚ ᱫᱚ ᱛᱟᱦᱮᱸ ᱠᱟᱱ ᱛᱟᱭᱟ ᱪᱟᱥᱵᱟᱲᱤ ᱨᱮ ᱱᱟᱱᱟ ᱦᱩᱱᱟᱹᱨ ᱠᱟᱹᱢᱤ ᱦᱚᱨᱟ ᱠᱚ ᱵᱟᱲᱦᱟᱣ, ᱟᱛᱳ ᱫᱤᱥᱚᱢ ᱨᱮ ᱞᱟᱦᱟᱱᱛᱤ ᱛᱚᱸᱜᱮ ᱛᱟᱦᱮᱱ ᱢᱟ, ᱡᱚᱢ ᱧᱩ ᱟᱨ ᱟᱭ ᱩᱯᱟᱹᱭ ᱡᱚᱜᱟᱣ ᱠᱟᱛᱮ ᱟᱛᱳ ᱫᱤᱥᱚᱢ ᱨᱮ ᱢᱟᱹᱱᱢᱤ ᱠᱚ ᱱᱤᱡᱟᱞᱟ ᱠᱚ ᱛᱟᱦᱮᱱ ᱢᱟ᱾ ᱚᱱᱟ ᱠᱷᱟᱹᱛᱤᱨ ᱜᱮ ᱢᱚᱱᱨᱮᱜᱟ ᱨᱤᱱᱤᱡ ᱡᱚᱱᱚᱠ ᱫᱚᱠᱚ ᱢᱮᱛᱟᱭ ᱠᱟᱱᱟ ᱯᱤ ᱵᱷᱤ ᱱᱚᱨᱚᱥᱤᱝ ᱨᱟᱣ ᱜᱚᱢᱠᱮ ᱜᱮ᱾ ᱢᱚᱦᱟᱛᱢᱟ ᱜᱟᱱᱫᱷᱤᱭᱟᱜ ᱡᱟᱱᱟᱢ ᱢᱟᱦᱟ ᱫᱤᱥᱟᱹ ᱠᱟᱛᱮ ᱢᱚᱦᱟᱛᱢᱟ ᱜᱟᱱᱫᱷᱤᱭᱟᱜ ᱠᱟᱹᱢᱤ ᱦᱚᱨᱟ ᱠᱚ, ᱩᱭᱦᱟᱹᱨ ᱵᱷᱟᱵᱽᱱᱟ ᱠᱚ ᱟᱨ ᱩᱱᱤᱭᱟᱜ ᱟᱹᱭᱩᱨ ᱰᱟᱦᱟᱨ ᱫᱤᱥᱚᱢ ᱞᱟᱹᱜᱤᱫ ᱫᱚ ᱟᱹᱰᱤ ᱢᱟᱨᱟᱝ ᱮᱱᱮᱢ ᱠᱟᱱ ᱛᱟᱭᱟ᱾ ᱢᱚᱦᱟᱛᱢᱟ ᱜᱟᱱᱫᱷᱤᱭᱟᱜ ᱡᱟᱱᱟᱢ ᱢᱟᱦᱟ 2ᱨᱟ ᱚᱠᱴᱳᱵᱚᱨ ᱨᱮ ᱡᱚᱛᱷᱟᱛ ᱥᱟᱺᱦᱤᱡ ᱥᱚᱱᱢᱟᱱ ᱪᱟᱞᱟᱭ ᱞᱟᱹᱜᱤᱫ 2009 ᱥᱟᱞ ᱨᱮ National Rural Employment Guarantee Act ᱧᱩᱛᱩᱢ ᱵᱚᱫᱚᱞ ᱠᱟᱛᱮ ᱧᱩᱛᱩᱢ ᱟᱫᱟ ᱠᱚ Mahatma Gandhi National Rural Employment Guarantee Act᱾ ᱱᱚᱣᱟ ᱫᱚ ᱫᱤᱥᱚᱢ ᱡᱟᱠᱟᱛ ᱢᱟᱹᱱᱢᱤ ᱡᱟᱦᱟᱸ ᱫᱚ 100 ᱫᱤᱱ ᱨᱮᱱᱟᱜ ᱠᱟᱹᱢᱤ ᱢᱮᱱᱛᱮ ᱠᱚ ᱵᱟᱰᱟᱭᱟ᱾ ᱱᱚᱝᱠᱟ ᱩᱭᱦᱟᱹᱨ ᱫᱤᱥᱟᱹ ᱠᱟᱛᱮ 2005 ᱥᱟᱞ ᱨᱮᱱᱟᱜ 23ᱥᱮ ᱟᱜᱚᱥᱴ ᱯᱟᱥ ᱮᱱᱟ ᱱᱚᱣᱟ ᱵᱤᱞ ᱫᱚ᱾ 2006 ᱥᱟᱞ ᱨᱮᱱᱟᱜ 2ᱨᱟᱭ ᱯᱷᱮᱵᱽᱨᱩᱣᱟᱨᱤ ᱚᱱᱟ ᱚᱠᱛᱚ ᱨᱤᱱᱤᱡ ᱯᱨᱚᱫᱷᱟᱱ ᱢᱚᱱᱛᱨᱤ ᱢᱚᱱᱢᱳᱦᱚᱱ ᱥᱤᱝ ᱤᱭᱩ ᱯᱤ ᱥᱚᱨᱠᱟᱨᱟᱜ ᱟᱣᱛᱟ ᱨᱮ ᱛᱟᱦᱮᱸ ᱠᱟᱱᱟᱭ ᱟᱛᱳ ᱵᱷᱟᱹᱞᱟᱹᱭ ᱢᱚᱱᱛᱨᱤ ᱨᱚᱜᱷᱩᱵᱚᱝᱥᱚ ᱯᱨᱚᱥᱟᱫᱽ ᱥᱤᱝ ᱥᱚᱝᱥᱚᱫ ᱨᱮ ᱵᱤᱞ ᱨᱟᱠᱟᱵ ᱯᱚᱨᱮ ᱜᱮ ᱠᱟᱨᱡᱚᱠᱚᱨ ᱠᱮᱫᱟᱭ᱾ ᱱᱚᱣᱟ ᱯᱨᱚᱠᱚᱞᱯᱚ ᱫᱚ ᱡᱮᱜᱮᱛ ᱨᱮ ᱟᱹᱰᱤ ᱱᱟᱯᱟᱭ ᱯᱨᱚᱠᱚᱞᱯᱚ ᱢᱮᱱᱛᱮ ᱪᱷᱟᱹᱴᱭᱟᱹᱨ ᱟᱠᱟᱱᱟ᱾ ᱱᱚᱣᱟ ᱠᱟᱹᱢᱤ ᱫᱚ ᱵᱷᱟᱨᱚᱛ ᱫᱤᱥᱚᱢ ᱨᱮᱱᱟᱜ 200ᱴᱤ ᱡᱮᱞᱟ ᱨᱮ ᱯᱳᱭᱞᱳ ᱮᱛᱚᱦᱚᱵ ᱞᱮᱱᱟ, ᱚᱱᱟ ᱛᱟᱭᱚᱢ ᱜᱚᱴᱟ ᱫᱤᱥᱚᱢ ᱨᱮᱜᱮ ᱪᱟᱹᱞᱩᱭᱮᱱᱟ᱾ ᱢᱤᱱᱤᱥᱴᱨᱤ ᱚᱯᱷ ᱨᱩᱨᱟᱞ ᱰᱮᱵᱷᱞᱚᱯᱢᱮᱱᱴ ᱱᱚᱣᱟ ᱥᱚᱝᱥᱛᱷᱟ ᱜᱮ ᱱᱚᱣᱟ ᱥᱠᱤᱢ ᱠᱚᱫᱚᱭ ᱯᱚᱨᱤᱪᱟᱞᱚᱱᱟ ᱮᱫᱟᱭ᱾ ᱱᱚᱣᱟ ᱠᱟᱹᱢᱤ ᱨᱮᱱᱟᱜ ᱟᱥᱚᱞ ᱡᱚᱥ ᱫᱚ ᱦᱩᱭᱩᱜ ᱠᱟᱱᱟ ᱟᱛᱳ ᱫᱤᱥᱚᱢ ᱨᱮ ᱦᱚᱲ ᱠᱚ ᱵᱚᱪᱷᱚᱨ ᱨᱮ 100 ᱫᱤᱱᱟᱜ ᱠᱟᱹᱢᱤ ᱛᱟᱞᱟᱛᱮ ᱨᱳᱡᱽᱜᱟᱨ ᱠᱚ ᱧᱟᱢ ᱢᱟ, ᱟᱛᱳ ᱫᱤᱥᱚᱢ ᱨᱮ ᱞᱟᱦᱟᱱᱛᱤ ᱦᱩᱭᱩᱜ ᱢᱟ, ᱟᱛᱳ ᱫᱤᱥᱚᱢ ᱨᱮ ᱠᱟᱹᱣᱰᱤ ᱢᱩᱨᱟᱹᱭ ᱠᱮᱴᱮᱡᱚᱜ ᱢᱟ, ᱟᱛᱳ ᱨᱮ ᱢᱮᱱᱟᱜ ᱜᱷᱟᱨᱚᱸᱡᱽ ᱨᱮᱱ ᱦᱚᱲ ᱠᱚ ᱢᱤᱫ ᱛᱮ ᱠᱟᱹᱢᱤ ᱠᱟᱛᱮ ᱠᱩᱲᱟᱹᱭ ᱧᱟᱢ ᱠᱟᱛᱮ ᱜᱷᱟᱨᱚᱸᱡᱽ ᱨᱮ ᱥᱩᱞᱩᱠ ᱱᱤᱨᱟᱹᱭ ᱠᱚ ᱧᱟᱢ ᱢᱟ᱾ ᱯᱮ ᱦᱟᱹᱴᱤᱧ ᱨᱮ ᱢᱤᱫ ᱦᱟᱹᱴᱤᱧ ᱠᱟᱹᱢᱤᱭᱟᱹ ᱠᱚ ᱛᱤᱨᱞᱟᱹ ᱠᱚ ᱛᱟᱦᱮᱱ ᱢᱟ, ᱟᱛᱳ ᱫᱤᱥᱚᱢ ᱨᱮ ᱵᱮᱠᱟᱨ ᱥᱚᱝᱠᱷᱟ ᱠᱚ ᱠᱚᱢᱚᱜ ᱢᱟ, ᱟᱛᱳ ᱨᱮᱱ ᱦᱚᱲ ᱟᱛᱳ ᱨᱮᱜᱮ ᱠᱟᱹᱢᱤ ᱧᱟᱢ ᱞᱮᱠᱷᱟᱱ ᱟᱛᱳ ᱫᱤᱥᱚᱢ ᱵᱟᱹᱜᱤ ᱠᱟᱛᱮ ᱥᱟᱦᱟᱨ ᱱᱟᱜᱟᱨ ᱠᱟᱹᱢᱤ ᱫᱚ ᱵᱟᱝ ᱠᱚ ᱪᱟᱞᱟᱜᱼᱟ, ᱡᱟᱦᱟᱸ ᱛᱮᱫᱚ ᱜᱷᱟᱨᱚᱸᱡᱽ ᱛᱟᱞᱟᱨᱮ ᱥᱩᱞᱩᱠ ᱜᱮ ᱥᱟᱜᱮᱱᱚᱜᱼᱟ᱾ ᱡᱟᱦᱟᱸ ᱨᱮ ᱠᱟᱹᱢᱤ ᱦᱩᱭᱩᱜᱼᱟ, ᱚᱸᱰᱮ ᱫᱚ ᱧᱩ ᱫᱟᱜ ᱟᱨ ᱦᱮᱢᱟᱞ ᱩᱢᱩᱞ ᱛᱟᱦᱮᱱ ᱢᱟ ᱟᱨ ᱜᱤᱫᱽᱨᱟᱹ ᱠᱚ ᱛᱟᱦᱮᱱ ᱞᱟᱹᱜᱤᱫ ᱱᱟᱯᱟᱭ ᱵᱮᱵᱚᱥᱛᱟ ᱛᱟᱦᱮᱱ ᱢᱟ᱾ ᱠᱟᱹᱢᱤ ᱠᱚᱫᱚ ᱦᱩᱭᱩᱜ ᱠᱟᱱᱟ ᱫᱟᱜ ᱡᱚᱜᱟᱣ ᱥᱮ ᱫᱟᱜ ᱥᱚᱝᱨᱚᱠᱷᱚᱱ, ᱫᱟᱨᱮ ᱯᱟᱞᱟ ᱨᱚᱦᱚᱭ, ᱦᱚᱨ ᱰᱟᱦᱟᱨ ᱵᱮᱱᱟᱣ, ᱵᱟᱱ ᱵᱚᱱᱱᱟ ᱠᱚ ᱥᱟᱢᱵᱲᱟᱣ᱾ ᱟᱛᱳ ᱫᱤᱥᱚᱢ ᱨᱮᱱᱟᱜ ᱪᱟᱥ ᱠᱟᱹᱢᱤ ᱞᱟᱦᱟᱱᱛᱤᱜ ᱢᱟ, ᱵᱟᱡᱟᱨ ᱫᱤᱥᱚᱢ ᱨᱮ ᱛᱮᱭᱟᱨᱚᱜ ᱠᱟᱱ ᱡᱤᱱᱤᱥ ᱠᱚ ᱟᱛᱳ ᱫᱤᱥᱚᱢ ᱨᱮ ᱟᱹᱠᱷᱨᱤᱧᱚᱜ ᱢᱟ᱾ ᱡᱩᱫᱤ ᱟᱛᱳ ᱫᱤᱥᱚᱢ ᱨᱮ ᱦᱚᱲ ᱠᱚᱣᱟᱜ ᱛᱤᱨᱮ ᱠᱟᱹᱣᱰᱤ ᱛᱟᱦᱮᱱᱟ, ᱛᱟᱦᱚᱞᱮ ᱡᱟᱹᱥᱛᱤ ᱡᱤᱱᱤᱥ ᱦᱟᱛᱟᱣ ᱫᱟᱲᱮᱭᱟᱜᱼᱟ ᱠᱚ᱾ ᱵᱟᱡᱟᱨ ᱫᱤᱥᱚᱢ ᱨᱮᱱᱟᱜ ᱡᱤᱱᱤᱥ ᱯᱟᱹᱛᱤ ᱠᱚ ᱟᱨᱦᱚᱸ ᱡᱟᱹᱥᱛᱤ ᱜᱮ ᱛᱮᱭᱟᱨ ᱨᱮᱱᱟᱜ ᱠᱚ ᱠᱩᱨᱩᱢᱩᱴᱩᱭᱟ᱾ ᱟᱛᱳ ᱫᱤᱥᱚᱢ ᱵᱟᱝ ᱩᱡᱟᱹᱲᱚᱜ ᱢᱟ, ᱜᱷᱟᱨᱚᱸᱡᱽ ᱨᱮ ᱮᱨᱟ ᱩᱨᱩ, ᱜᱤᱫᱽᱨᱟᱹ ᱯᱤᱫᱽᱨᱟᱹ ᱠᱚ ᱱᱟᱯᱟᱭ ᱥᱟᱺᱦᱤᱡ ᱡᱚᱛᱚᱱ ᱡᱚᱜᱟᱣ ᱠᱚ ᱧᱟᱢ ᱢᱟ᱾ ᱱᱚᱣᱟ ᱠᱟᱹᱢᱤ ᱛᱟᱞᱟᱛᱮ ᱟᱛᱳ ᱫᱤᱥᱚᱢ ᱞᱟᱦᱟ ᱤᱫᱤᱜ ᱢᱟ᱾ ᱠᱟᱹᱢᱤ ᱛᱟᱞᱟᱛᱮ ᱦᱚᱲ ᱠᱚ ᱢᱩᱫᱽᱨᱮ ᱥᱩᱞᱩᱠ ᱥᱟᱹᱜᱟᱹᱭ ᱛᱮᱭᱟᱨᱚᱜ ᱢᱟ᱾ ᱱᱚᱣᱟ ᱨᱮᱱᱟᱜ ᱟᱥᱚᱞ ᱛᱮᱛᱮᱫ ᱫᱚ ᱦᱩᱭᱩᱜ ᱠᱟᱱᱟ ᱟᱭᱤᱱᱜᱚᱛᱚ ᱦᱚᱠ ᱵᱟᱝᱠᱷᱟᱱ ᱚᱫᱷᱤᱠᱟᱨ᱾ ᱠᱟᱹᱢᱤ ᱠᱷᱚᱡᱽ ᱠᱟᱱ ᱦᱚᱲ ᱫᱚ ᱠᱟᱹᱢᱤ ᱮᱢ ᱛᱮᱜᱮ ᱦᱩᱭᱩᱜᱼᱟ, ᱵᱟᱝᱠᱷᱟᱱ ᱫᱚ ᱵᱮᱠᱟᱨ ᱵᱷᱟᱛᱟ ᱮᱢᱟᱭ ᱦᱩᱭᱩᱜᱼᱟ᱾ ᱱᱚᱣᱟ ᱫᱚ ᱟᱭᱤᱱ ᱞᱮᱠᱟᱛᱮ ᱛᱮᱸᱜᱚᱭᱮᱱᱟ᱾ ᱠᱚᱲᱟ ᱦᱚᱯᱚᱱ ᱟᱨ ᱠᱩᱲᱤ ᱦᱚᱯᱚᱱ ᱥᱚᱢᱟᱱ ᱥᱩᱡᱳᱜᱽ ᱥᱩᱵᱤᱫᱷᱟ ᱠᱚ ᱧᱟᱢ ᱢᱟ᱾ ᱯᱮ ᱦᱟᱹᱴᱤᱧ ᱢᱩᱫᱽ ᱨᱮ ᱢᱤᱫ ᱦᱟᱹᱴᱤᱧ ᱠᱟᱹᱢᱤᱭᱟᱹ ᱠᱚᱫᱚ ᱛᱤᱨᱞᱟᱹ ᱦᱚᱯᱚᱱ ᱠᱚ ᱛᱟᱦᱮᱱ ᱢᱟ᱾ ᱱᱟᱦᱟᱜ ᱫᱚ ᱡᱟᱦᱟᱸᱭ ᱫᱚ ᱫᱚᱞ ᱥᱮ ᱥᱚᱭᱚᱝᱵᱚᱨ ᱜᱳᱥᱴᱤ ᱱᱚᱣᱟ ᱠᱟᱹᱢᱤ ᱠᱚᱠᱚ ᱯᱚᱨᱤᱪᱟᱞᱚᱱᱟᱭᱮᱫᱟᱭ᱾ ᱮᱞᱟᱠᱟ ᱩᱱᱱᱚᱭᱚᱱ, ᱟᱛᱳ ᱫᱤᱥᱚᱢ ᱮᱞᱟᱠᱟ ᱠᱚᱨᱮ ᱞᱟᱦᱟᱱᱛᱤ ᱠᱟᱹᱢᱤ ᱛᱚᱸᱜᱮ ᱛᱟᱦᱮᱱ ᱢᱟ᱾ ᱥᱚᱪᱪᱷᱚᱛᱟ, ᱥᱟᱢᱟᱡᱤᱠ ᱵᱷᱟᱵᱽᱛᱮ ᱢᱮᱫ ᱞᱩᱛᱩᱨ ᱟᱨ ᱠᱟᱹᱢᱤ ᱨᱮ ᱜᱚᱞᱚᱛ ᱟᱞᱚ ᱦᱩᱭᱩᱜ ᱢᱟ, ᱱᱚᱣᱟ ᱠᱚ ᱫᱮᱠᱷᱵᱷᱟᱞ ᱫᱚ ᱮᱠᱟᱞ ᱜᱮ ᱡᱟᱹᱨᱩᱲᱟ᱾ ᱥᱟᱫᱷᱟᱨᱚᱱ ᱦᱚᱲ ᱠᱚ ᱱᱚᱣᱟ ᱠᱟᱹᱢᱤ ᱠᱚ ᱫᱮᱠᱷᱵᱷᱟᱞ ᱟᱨ ᱦᱤᱥᱟᱹᱵ ᱡᱚᱠᱷᱟ ᱨᱮ ᱥᱮᱞᱮᱫ ᱫᱟᱲᱮᱭᱟᱜᱼᱟ ᱠᱚ᱾ ᱱᱚᱣᱟ ᱠᱟᱹᱢᱤ ᱨᱮ ᱵᱤᱥᱮᱥ ᱫᱟᱭᱵᱷᱟᱨ ᱫᱚ ᱞᱟᱫᱮ ᱢᱮᱱᱟᱜᱼᱟ ᱜᱨᱟᱢ ᱥᱚᱵᱷᱟ ᱪᱮᱛᱟᱱ ᱨᱮ᱾ ᱡᱮᱞᱮᱠᱟ, ᱚᱠᱟ ᱚᱠᱟ ᱠᱟᱹᱢᱤ ᱦᱩᱭᱩᱜᱼᱟ, ᱚᱱᱟ ᱫᱚ ᱟᱛᱳ ᱦᱚᱲ ᱠᱚ ᱞᱟᱹᱭ ᱯᱟᱥᱱᱟᱣᱟ ᱜᱨᱟᱢ ᱥᱚᱵᱷᱟ ᱨᱮ᱾ ᱟᱛᱳ ᱨᱮᱱᱟᱜ ᱞᱟᱹᱠᱛᱤ ᱢᱮᱱᱟᱜ ᱚᱱᱠᱟᱱ ᱠᱟᱹᱢᱤ ᱜᱮ ᱞᱟᱦᱟᱛᱮ ᱯᱚᱨᱤᱠᱚᱞᱯᱚᱱᱟ ᱦᱟᱛᱟᱜᱼᱟ᱾ ᱥᱚᱢᱟᱡᱽ ᱨᱮᱱ ᱦᱚᱲ ᱠᱚ ᱠᱟᱹᱢᱤ ᱨᱮᱱᱟᱜ ᱛᱩᱱᱠᱷᱤ ᱛᱚᱞᱟᱥ ᱦᱟᱛᱟᱣ ᱠᱟᱛᱮᱫ ᱟᱹᱰᱤ ᱢᱚᱸᱡᱽ ᱛᱮ ᱠᱟᱹᱢᱤ ᱠᱚ ᱞᱟᱦᱟ ᱤᱫᱤᱭᱟᱠᱚ᱾ ᱜᱨᱟᱢ ᱯᱚᱧᱪᱟᱭᱮᱛ ᱦᱚᱸ ᱟᱹᱰᱤ ᱜᱟᱱ ᱜᱮ ᱟᱸᱜᱤᱵᱷᱟᱨ ᱢᱮᱱᱟᱜ ᱛᱟᱭᱟ ᱱᱚᱣᱟ ᱠᱟᱹᱢᱤ ᱪᱮᱛᱟᱱ ᱨᱮ᱾ ᱠᱟᱹᱢᱤ ᱠᱚ ᱡᱚᱛᱷᱟᱛ ᱥᱟᱺᱦᱤᱡ ᱡᱟᱪᱟᱭ ᱠᱟᱛᱮᱫ ᱥᱟᱵᱟᱭ, ᱠᱟᱹᱢᱤᱭᱟᱹ ᱠᱚ ᱡᱚᱵ ᱠᱟᱨᱰ ᱮ ᱮᱢᱟ ᱠᱚᱣᱟ, ᱠᱟᱹᱢᱤ ᱨᱮᱱᱟᱜ ᱯᱷᱨᱚᱢ ᱟᱨ ᱨᱚᱥᱤᱫ ᱠᱚᱭ ᱮᱢᱟ ᱠᱚᱣᱟ᱾ 15 ᱫᱤᱱ ᱢᱩᱫᱽ ᱨᱮ ᱠᱟᱹᱢᱤᱭᱟᱹ ᱠᱚᱫᱚ ᱠᱟᱹᱢᱤ ᱮᱢᱟ ᱠᱚᱣᱟᱭ᱾ ᱚᱱᱟ ᱮᱞᱟᱠᱟ ᱨᱮ ᱪᱮᱫ ᱪᱮᱫ ᱪᱟᱦᱤᱫᱟ ᱢᱮᱱᱟᱜᱼᱟ, ᱚᱱᱟ ᱠᱚᱭ ᱥᱟᱞᱟ ᱜᱚᱴᱟᱭᱟ᱾ ᱪᱮᱫ ᱪᱮᱫ ᱠᱟᱹᱢᱤ ᱦᱩᱭᱟ, ᱚᱱᱟ ᱨᱮᱱᱟᱜ ᱞᱤᱥᱴ ᱵᱮᱱᱟᱣ ᱠᱟᱛᱮ ᱚᱱᱩᱢᱳᱫᱚᱱ ᱦᱩᱭᱩᱜ ᱛᱟᱭᱟ᱾ ᱦᱤᱥᱟᱹᱵ ᱠᱚᱫᱚ ᱯᱨᱚᱛᱤ ᱵᱚᱪᱷᱚᱨ ᱜᱮ ᱥᱚᱫᱚᱨ ᱦᱩᱭᱩᱜ ᱛᱟᱭᱟ᱾ ᱨᱟᱡᱽᱡᱚ ᱥᱚᱵᱷᱟ ᱦᱚᱸ ᱟᱹᱰᱤ ᱜᱟᱱ ᱜᱮ ᱟᱸᱜᱤᱵᱷᱟᱨ ᱢᱮᱱᱟᱜ ᱛᱟᱭᱟ ᱱᱚᱣᱟ ᱠᱟᱹᱢᱤ ᱪᱮᱛᱟᱱ ᱨᱮ᱾ ᱱᱤᱭᱚᱢ ᱱᱤᱛᱤ ᱛᱮᱭᱟᱨ ᱨᱟᱠᱟᱵ ᱠᱟᱹᱢᱤ ᱠᱟᱱ ᱛᱟᱭᱟ ᱨᱟᱡᱽᱡᱚ ᱥᱚᱵᱷᱟ᱾ SEGC ᱛᱮᱭᱟᱨ, ᱢᱮᱱᱮᱠ ᱥᱴᱮᱴ ᱮᱢᱯᱞᱚᱭᱢᱮᱱᱴ ᱜᱮᱨᱮᱱᱴᱤ ᱠᱟᱣᱩᱱᱥᱤᱞ ᱛᱮᱭᱟᱨ ᱨᱟᱠᱟᱵ ᱦᱩᱭᱩᱜ ᱛᱟᱭᱟ᱾ ᱥᱟᱢᱟᱡᱤᱠ ᱵᱷᱟᱵᱽᱛᱮ ᱯᱚᱨᱤᱠᱠᱷᱟ ᱱᱤᱨᱤᱠᱠᱷᱟ ᱠᱟᱛᱮ ᱠᱟᱹᱢᱤ ᱠᱚ ᱯᱚᱨᱤᱪᱟᱞᱚᱱᱟ ᱤᱫᱤ ᱦᱩᱭᱩᱜ ᱛᱟᱭᱟ᱾ ᱯᱚᱱᱚᱛ ᱨᱮᱱᱟᱜ ᱛᱚᱦᱚᱵᱤᱞ ᱦᱚᱸ ᱥᱟᱢᱵᱲᱟᱣ ᱦᱩᱭᱩᱜ ᱛᱟᱭᱟ᱾ ᱡᱮᱞᱟ ᱯᱚᱨᱡᱟᱭ ᱨᱮ ᱠᱟᱹᱢᱤ ᱠᱚ ᱦᱟᱛᱟᱣ ᱠᱟᱛᱮ ᱫᱟᱭ ᱫᱟᱭᱤᱛᱛᱚ ᱦᱟᱹᱴᱤᱧ ᱦᱩᱭᱩᱜ ᱛᱟᱭᱟ᱾ ᱯᱨᱚᱠᱚᱞᱯᱚ ᱪᱮᱛᱟᱱ ᱵᱷᱟᱞᱮ ᱞᱮᱠᱟ ᱢᱮᱫ ᱞᱩᱛᱩᱨᱟᱜ ᱦᱩᱭᱩᱜ ᱛᱟᱭᱟ᱾ ᱠᱟᱹᱢᱤ ᱦᱚᱨᱟ ᱠᱚ ᱥᱚᱴᱷᱤᱠ ᱥᱟᱺᱦᱤᱡ ᱪᱟᱪᱟᱞᱟᱣ ᱞᱟᱹᱜᱤᱫ ᱥᱚᱛᱚᱨᱠᱚ ᱛᱟᱦᱮᱱ ᱦᱩᱭᱩᱜ ᱛᱟᱭᱟ᱾ ᱱᱚᱣᱟ ᱠᱟᱹᱢᱤ ᱨᱮᱱᱟᱜ ᱟᱭᱢᱟ ᱟᱹᱭᱫᱟᱹᱨ ᱟᱨ ᱥᱩᱵᱤᱫᱷᱟ ᱦᱚᱸ ᱢᱮᱱᱟᱜ ᱟᱠᱟᱫᱟ, ᱡᱮᱞᱮᱠᱟ ᱯᱨᱚᱛᱛᱮᱠ ᱟᱛᱳ ᱚᱲᱟᱜ ᱜᱷᱟᱨᱚᱸᱡᱽ ᱞᱟᱹᱜᱤᱫ ᱡᱚᱵ ᱠᱟᱨᱰ, ᱠᱟᱹᱢᱤ ᱵᱟᱢ ᱧᱟᱢ ᱞᱮᱠᱷᱟᱱ ᱵᱷᱟᱛᱟ ᱮᱢ ᱧᱟᱢᱟ᱾ ᱱᱚᱣᱟ ᱫᱚ ᱵᱷᱟᱨᱚᱛ ᱫᱤᱥᱚᱢ ᱨᱮᱱ ᱢᱟᱹᱱᱢᱤ ᱠᱚᱣᱟᱜ ᱢᱤᱫᱴᱟᱝ ᱦᱚᱠ ᱠᱟᱱ ᱛᱟᱠᱚᱣᱟ᱾ 5 ᱠᱤᱞᱳᱢᱤᱴᱟᱨ ᱢᱚᱫᱽᱫᱷᱮ ᱨᱮ ᱠᱟᱹᱢᱤᱢ ᱧᱟᱢᱟ, ᱵᱮᱥᱤ ᱥᱟᱺᱜᱤᱧ ᱞᱮᱱᱠᱷᱟᱱ 10% ᱡᱟᱹᱥᱛᱤ ᱟᱨᱦᱚᱸ ᱠᱩᱲᱟᱹᱭᱮᱢ ᱧᱟᱢᱟ᱾ 15 ᱫᱤᱱ ᱢᱚᱫᱽᱫᱷᱮ ᱨᱮᱜᱮ ᱠᱟᱹᱢᱤ ᱫᱚᱢ ᱧᱟᱢᱟ᱾ ᱚᱠᱟ ᱞᱮᱠᱟᱛᱮ ᱡᱚᱵ ᱠᱟᱨᱰ ᱮᱢ ᱧᱟᱢᱟ? ᱟᱵᱮᱫᱚᱱ ᱦᱩᱭᱩᱜᱼᱟ ᱱᱤᱡᱮᱨᱟᱜ ᱜᱨᱟᱢ ᱯᱚᱧᱪᱟᱭᱮᱛ ᱨᱮ, ᱯᱷᱚᱨᱚᱢ ᱵᱟᱝᱠᱷᱟᱱ ᱠᱟᱜᱚᱡᱽ ᱨᱮ ᱞᱤᱠᱷᱤᱛᱚ ᱵᱷᱟᱵᱽᱛᱮ, ᱵᱟᱝᱠᱷᱟᱱ ᱢᱚᱠᱷᱤᱠ ᱵᱷᱟᱵᱽᱛᱮ᱾ ᱯᱷᱚᱨᱚᱢ ᱫᱚ ᱵᱤᱱᱟᱹ ᱯᱚᱭᱥᱟ ᱛᱮ ᱯᱚᱧᱪᱟᱭᱮᱛ ᱨᱮ ᱧᱟᱢᱚᱜᱼᱟ᱾ ᱥᱛᱷᱟᱱᱤᱭᱚ ᱴᱷᱤᱠᱟᱹᱱᱟ ᱟᱨ ᱯᱚᱨᱤᱵᱟᱨ ᱨᱮᱱ ᱥᱚᱫᱚᱥᱥᱚ ᱠᱚ ᱵᱷᱟᱞᱮ ᱞᱮᱠᱟ ᱡᱟᱪᱟᱭ ᱠᱚᱣᱟ ᱠᱚ, 15 ᱫᱤᱱ ᱢᱚᱫᱽᱫᱷᱮ ᱨᱮᱜᱮ ᱡᱚᱵ ᱠᱟᱨᱰ ᱠᱚ ᱤᱥᱩᱭᱟ᱾ ᱡᱚᱵ ᱠᱟᱨᱰ ᱵᱮᱱᱟᱣ ᱠᱟᱹᱢᱤ ᱨᱮ ᱞᱟᱹᱠᱛᱤᱭᱟᱱᱟᱜ ᱫᱷᱟᱯ ᱠᱚᱫᱚ ᱦᱩᱭᱩᱜ ᱠᱟᱱᱟ, ᱯᱳᱭᱞᱳ ᱫᱷᱟᱯ ᱫᱚ ᱯᱨᱚᱛᱷᱚᱢᱚᱛᱚ ᱱᱤᱡᱮᱨᱟᱜ ᱜᱷᱟᱨᱚᱸᱡᱽ ᱨᱮ 18 ᱵᱚᱪᱷᱚᱨ ᱩᱢᱮᱨ ᱠᱷᱚᱱᱟᱜ ᱪᱮᱛᱟᱱ ᱩᱢᱮᱨ ᱫᱷᱟᱹᱨᱤᱡ ᱜᱨᱟᱢ ᱯᱚᱧᱪᱟᱭᱮᱛ ᱨᱮ ᱡᱚᱵ ᱠᱟᱨᱰ ᱞᱟᱹᱜᱤᱫ ᱟᱵᱮᱫᱚᱱ ᱦᱩᱭᱩᱜᱼᱟ᱾ ᱟᱵᱮᱫᱚᱱ ᱞᱟᱹᱜᱤᱫ ᱡᱟᱦᱟᱸ ᱡᱟᱦᱟᱸ ᱞᱟᱜᱟᱜᱼᱟ, ᱚᱱᱟ ᱫᱚ ᱵᱩᱴᱟᱹ ᱥᱟᱹᱦᱤ, ᱧᱩᱛᱩᱢ, ᱴᱷᱤᱠᱟᱹᱱᱟ, ᱩᱢᱮᱨ ᱠᱚ ᱚᱞ ᱦᱩᱭᱩᱜᱼᱟ᱾ ᱵᱷᱳᱴᱟᱨ ᱠᱟᱨᱰ, ᱟᱫᱷᱟᱨ ᱠᱟᱨᱰ, ᱨᱮᱥᱚᱱ ᱠᱟᱨᱰ, ᱱᱚᱣᱟ ᱠᱚ ᱢᱩᱫᱽᱨᱮ ᱢᱤᱫᱴᱟᱝ ᱞᱟᱜᱟᱜᱼᱟ᱾ ᱯᱟᱥᱯᱳᱨᱴ ᱥᱟᱭᱤᱡ ᱯᱷᱳᱴᱳ ᱦᱚᱸ ᱞᱟᱜᱟᱜᱼᱟ᱾ ᱫᱚᱥᱟᱨ ᱫᱷᱟᱯ ᱫᱚ ᱡᱚᱵ ᱠᱟᱨᱰ ᱧᱟᱢ ᱠᱟᱛᱮ ᱟᱯᱱᱟᱨ ᱜᱷᱟᱨᱚᱸᱡᱽ ᱨᱮᱱ ᱦᱚᱲ ᱠᱚ ᱯᱚᱧᱪᱟᱭᱮᱛ ᱨᱮ ᱪᱟᱞᱟᱣ ᱠᱟᱛᱮ ᱞᱤᱠᱷᱤᱛᱚ ᱵᱟᱝᱠᱷᱟᱱ ᱢᱚᱠᱷᱤᱠ ᱵᱷᱟᱵᱽ ᱠᱟᱹᱢᱤ ᱞᱟᱹᱜᱤᱫ ᱠᱚ ᱟᱵᱮᱫᱚᱱ ᱫᱟᱲᱮᱭᱟᱜᱼᱟ᱾ ᱟᱵᱮᱫᱚᱱ ᱡᱚᱠᱷᱟᱡ ᱯᱩᱥᱴᱟᱹᱣ ᱥᱟᱺᱦᱤᱡ ᱚᱞᱚᱜᱚᱜᱼᱟ ᱛᱤᱱ ᱫᱤᱱ ᱠᱟᱹᱢᱤ ᱠᱚ ᱠᱷᱚᱡᱽ ᱠᱟᱱᱟ ᱟᱨ ᱚᱱᱟ ᱜᱷᱟᱨᱚᱸᱡᱽ ᱨᱮᱱ ᱛᱤᱱᱟᱹᱜ ᱦᱚᱲ ᱠᱚ ᱠᱟᱹᱢᱤᱭᱟᱠᱚ᱾ ᱛᱮᱥᱟᱨ ᱫᱷᱟᱯ ᱫᱚ ᱱᱚᱝᱠᱟ ᱞᱮᱠᱟ, ᱟᱵᱮᱫᱚᱱ ᱦᱤᱞᱳᱜ ᱠᱷᱚᱱᱟᱜ 15 ᱫᱤᱱ ᱵᱷᱤᱛᱤᱨ ᱨᱮ ᱠᱟᱹᱢᱤ ᱫᱚ ᱧᱟᱢᱚᱜᱼᱟ᱾ ᱡᱩᱫᱤ ᱠᱟᱹᱢᱤ ᱵᱟᱢ ᱧᱟᱢᱟ, ᱛᱟᱦᱞᱮ ᱵᱮᱠᱟᱨ ᱵᱷᱟᱛᱟ ᱮᱢ ᱨᱮᱱᱟᱜ ᱟᱹᱭᱫᱟᱹᱨ ᱢᱮᱱᱟᱜᱼᱟ᱾ ᱠᱟᱹᱢᱤ ᱨᱮᱱᱟᱜ ᱠᱩᱲᱟᱹᱭ ᱫᱚ ᱥᱚᱨᱟᱥᱚᱨᱤ ᱵᱮᱝᱠ ᱮᱠᱟᱣᱩᱱᱴ ᱨᱮ ᱵᱟᱝᱠᱷᱟᱱ ᱯᱳᱥᱴ ᱚᱯᱷᱤᱥ ᱮᱠᱟᱣᱩᱱᱴ ᱨᱮ ᱵᱚᱞᱚᱱᱟ᱾ ᱱᱚᱰᱮ ᱫᱚ ᱫᱟᱞᱟᱞ ᱵᱟᱝᱠᱷᱟᱱ ᱫᱩᱨᱱᱤᱛᱤᱵᱟᱡᱽ ᱦᱚᱲ ᱠᱟᱹᱣᱰᱤ ᱵᱟᱝ ᱠᱚ ᱦᱟᱛᱟᱣ ᱫᱟᱲᱮᱭᱟᱜᱼᱟ᱾ ᱯᱩᱱᱟᱜ ᱫᱷᱟᱯ, ᱯᱨᱚᱛᱤᱴᱤ ᱯᱚᱧᱪᱟᱭᱮᱛ ᱨᱮᱜᱮ ᱢᱚᱱᱨᱮᱜᱟ ᱠᱟᱹᱢᱤ ᱨᱮᱱᱟᱜ ᱠᱷᱚᱨᱚᱪ ᱟᱨ ᱥᱳᱥᱟᱞ ᱚᱰᱤᱴ ᱦᱚᱸ ᱦᱩᱭᱩᱜᱼᱟ᱾ ᱱᱚᱣᱟ ᱨᱮᱫᱚ ᱠᱟᱹᱢᱤᱭᱟᱹ ᱠᱚᱣᱟᱜ ᱫᱟᱣ ᱦᱟᱛᱟᱣ ᱫᱚ ᱟᱹᱰᱤ ᱜᱮ ᱡᱟᱹᱨᱩᱲᱟ, ᱡᱟᱛᱮ ᱠᱟᱹᱢᱤ ᱨᱮᱱᱟᱜ ᱥᱚᱪᱪᱷᱚᱛᱟ ᱵᱚᱡᱟᱭ ᱛᱟᱦᱮᱱ ᱢᱟ᱾ ST, SC ᱠᱚᱣᱟᱜ ᱥᱩᱡᱳᱜᱽ ᱥᱩᱵᱤᱫᱷᱟ, ᱟᱹᱫᱤᱵᱟᱹᱥᱤ ᱦᱚᱲ ᱠᱚᱣᱟᱜ ᱫᱚ ᱟᱨ ᱟᱭᱢᱟ ᱞᱮᱠᱟᱱ ᱥᱩᱡᱳᱜᱽ ᱥᱩᱵᱤᱫᱷᱟ ᱢᱮᱱᱟᱜᱼᱟ᱾ ᱵᱚᱪᱷᱚᱨ ᱨᱮ 100 ᱫᱤᱱ ᱠᱟᱹᱢᱤ ᱫᱚᱠᱚ ᱧᱟᱢᱮᱫ ᱜᱮᱭᱟ᱾ ᱡᱟᱦᱟᱸ ᱯᱚᱱᱚᱛ ᱨᱮ ST ᱠᱚ ᱡᱟᱹᱥᱛᱤ ᱜᱮᱭᱟ, ᱚᱸᱰᱮ ᱫᱚ 150 ᱫᱤᱱ ᱠᱟᱹᱢᱤ ᱠᱚ ᱧᱟᱢᱟ᱾ ST, SC ᱪᱟᱹᱥᱤ ᱠᱚᱫᱚ ᱵᱤᱱᱟᱹ ᱯᱚᱭᱥᱟ ᱛᱮ ᱟᱠᱚᱣᱟᱜ ᱚᱛ ᱦᱟᱥᱟ ᱩᱱᱱᱚᱭᱚᱱ ᱫᱟᱲᱮᱭᱟᱜᱼᱟ ᱠᱚ᱾ ᱩᱥᱩᱞ ᱠᱷᱮᱛ, ᱰᱟᱹᱦᱤ ᱰᱩᱝᱨᱤ ᱡᱟᱭᱜᱟ ᱠᱚ ᱢᱟᱜ ᱥᱚᱢᱟᱱ ᱠᱟᱛᱮ ᱪᱟᱥ ᱩᱯᱚᱡᱩᱠᱛᱚ ᱠᱷᱮᱛ ᱠᱚ ᱛᱮᱭᱟᱨ ᱨᱟᱠᱟᱵ ᱫᱟᱲᱮᱭᱟᱜᱼᱟ᱾ ᱫᱟᱜ ᱠᱚ ᱥᱟᱵ ᱫᱚᱦᱚ ᱠᱟᱛᱮ ᱟᱨᱮᱡ ᱛᱟᱞᱟᱛᱮ ᱪᱟᱥ ᱠᱟᱹᱢᱤ ᱱᱟᱯᱟᱭ ᱛᱮᱠᱚ ᱞᱟᱦᱟ ᱤᱫᱤ ᱫᱟᱲᱮᱭᱟᱜᱼᱟ᱾ ᱵᱤᱨ ᱫᱤᱥᱚᱢ ᱟᱨ ᱟᱛᱳ ᱫᱤᱥᱚᱢ ᱨᱮᱱ ᱟᱹᱫᱤᱵᱟᱹᱥᱤ ᱦᱚᱲ ᱠᱚ ᱟᱠᱚᱣᱟᱜ ᱪᱟᱦᱤᱫᱟ ᱚᱱᱩᱡᱟᱭᱤ ᱜᱮ ᱯᱨᱚᱠᱚᱞᱯᱚ ᱠᱚᱫᱚ ᱵᱮᱱᱟᱜ ᱠᱟᱱᱟ᱾ ᱡᱮᱞᱮᱠᱟ ᱵᱤᱨ ᱵᱩᱨᱩ ᱡᱚᱜᱟᱣ ᱡᱚᱛᱚᱱ, ᱟᱛᱳ ᱨᱮᱱᱟᱜ ᱦᱚᱨ ᱰᱟᱦᱟᱨ, ᱜᱟᱰᱟ ᱠᱮᱱᱮᱞ ᱵᱮᱱᱟᱣ ᱮᱢᱟᱱ ᱠᱚ᱾ ᱠᱟᱹᱢᱤ ᱠᱚᱨᱮᱱᱟᱜ ᱛᱩᱱᱠᱷᱤ ᱛᱚᱞᱟᱥ ᱫᱚ ᱟᱹᱫᱤᱵᱟᱹᱥᱤ ᱦᱚᱲ ᱜᱮᱠᱚ ᱧᱮᱞᱟ᱾ ST ᱠᱚᱣᱟᱜ ᱡᱩᱫᱤ ᱠᱳᱱᱳ ᱥᱚᱝᱜᱚᱴᱷᱚᱱ ᱛᱟᱦᱮᱱᱟ, ᱵᱟᱝᱠᱷᱟᱱ ᱥᱚᱝᱥᱛᱷᱟ ᱛᱟᱦᱮᱱᱟ, ᱛᱚᱵᱮ ᱢᱮᱱᱠᱷᱟᱱ ᱱᱚᱣᱟ ᱥᱳᱥᱟᱞ ᱚᱰᱤᱴ ᱨᱮᱠᱚ ᱫᱟᱣ ᱠᱚ ᱦᱟᱢᱮᱴ ᱫᱟᱲᱮᱭᱟᱜᱼᱟ᱾ ᱦᱚᱠ ᱟᱹᱭᱫᱟᱹᱨ ᱫᱚ ᱱᱚᱝᱠᱟ ᱞᱮᱠᱟ, ᱟᱛᱳ ᱫᱤᱥᱚᱢ ᱨᱮᱱ ᱦᱚᱲ ᱠᱟᱱ ᱠᱷᱟᱱᱮᱢ ᱟᱨ 18 ᱵᱚᱪᱷᱚᱨ ᱩᱢᱮᱨ ᱡᱩᱫᱤ ᱦᱩᱭ ᱟᱠᱟᱱ ᱛᱟᱢᱟ, ᱛᱟᱦᱞᱮ ᱯᱚᱧᱪᱟᱭᱮᱛ ᱨᱮ ᱪᱟᱞᱟᱣ ᱠᱟᱛᱮ ᱠᱟᱹᱢᱤ ᱠᱷᱚᱡᱽ ᱫᱟᱲᱮᱭᱟᱜᱼᱟᱢ᱾ ᱱᱚᱣᱟ ᱫᱚ ᱟᱢᱟᱜ ᱟᱹᱭᱫᱟᱹᱨ ᱠᱟᱱ ᱛᱟᱢᱟ᱾ ᱠᱟᱹᱢᱤ ᱧᱟᱢ ᱨᱮᱱᱟᱜ ᱦᱚᱸ ᱟᱢᱟᱜ ᱟᱹᱭᱫᱟᱹᱨ ᱢᱮᱱᱟᱜᱼᱟ᱾ ᱠᱟᱹᱢᱤ ᱠᱷᱚᱡᱽ ᱠᱷᱚᱱ 15 ᱫᱤᱱ ᱢᱚᱫᱽᱫᱷᱮ ᱨᱮ ᱡᱩᱫᱤ ᱠᱟᱹᱢᱤ ᱵᱟᱢ ᱧᱟᱢᱟ, ᱛᱟᱦᱞᱮ ᱵᱷᱟᱛᱟ ᱮᱢ ᱧᱟᱢᱟ᱾ ᱵᱷᱟᱛᱟ ᱫᱚ ᱱᱚᱝᱠᱟ ᱠᱚ ᱮᱢᱟᱢᱟ, ᱠᱩᱲᱟᱹ ᱨᱮᱱᱟᱜ ᱚᱨᱫᱷᱮᱠ ᱢᱤᱫ ᱪᱟᱸᱫᱚ ᱮᱢ ᱧᱟᱢᱟ, ᱯᱩᱱ ᱦᱟᱹᱴᱤᱧ ᱨᱮᱱᱟᱜ ᱢᱤᱫ ᱦᱟᱹᱴᱤᱧ ᱠᱟᱛᱮᱢ ᱧᱟᱢᱟ ᱥᱟᱨᱟ ᱵᱚᱪᱷᱚᱨ ᱫᱷᱟᱹᱨᱤᱡ᱾ ᱠᱟᱹᱢᱤ ᱠᱟᱛᱮ 15 ᱫᱤᱱ ᱵᱷᱤᱛᱨᱤ ᱨᱮ ᱢᱟᱭᱱᱮ ᱫᱚ ᱮᱠᱟᱣᱩᱱᱴ ᱨᱮ ᱵᱚᱞᱚᱱᱟ᱾ ᱡᱩᱫᱤ ᱵᱟᱝ ᱜᱮ ᱵᱚᱞᱚᱱᱟ, ᱛᱟᱦᱞᱮ ᱢᱟᱭᱱᱮ ᱧᱟᱢ ᱫᱮᱨᱤ ᱠᱷᱟᱹᱛᱤᱨ 0.05% ᱠᱟᱛᱮ ᱠᱟᱹᱣᱰᱤ ᱮᱢ ᱧᱟᱢᱟ᱾ ᱪᱮᱫ ᱪᱮᱫ ᱠᱟᱹᱢᱤ ᱜᱟᱱᱚᱜᱼᱟ, ᱱᱚᱣᱟ ᱠᱚᱫᱚ ᱢᱤᱫ ᱢᱤᱫ ᱜᱚᱴᱟᱝ ᱠᱮᱴᱟᱜᱚᱨᱤ ᱨᱮ ᱦᱟᱹᱴᱤᱧ ᱟᱠᱟᱱᱟ᱾ ᱠᱮᱴᱟᱜᱚᱨᱤ A, ᱱᱚᱰᱮ ᱫᱚ ᱢᱮᱱᱟᱜᱼᱟ ᱫᱟᱨᱮ ᱯᱟᱞᱟ ᱨᱚᱦᱚᱭ, ᱫᱟᱜ ᱡᱚᱜᱟᱣ ᱥᱮ ᱫᱟᱜ ᱥᱚᱝᱨᱚᱠᱷᱚᱱ᱾ ᱠᱮᱴᱟᱜᱚᱨᱤ B, ᱱᱚᱰᱮ ᱫᱚ ᱞᱟᱛᱟᱨ ᱜᱟᱛᱟᱠ ᱦᱚᱲ ᱠᱚ ᱞᱟᱹᱜᱤᱫ ᱠᱤᱪᱷᱩ ᱥᱩᱡᱳᱜᱽ ᱥᱩᱵᱤᱫᱷᱟ ᱦᱚᱸ ᱢᱮᱱᱟᱜᱼᱟ᱾ ᱠᱮᱴᱟᱜᱚᱨᱤ C, ᱱᱚᱰᱮ ᱫᱚ ᱛᱤᱨᱞᱟᱹ ᱠᱚ ᱥᱮᱞᱯᱷ ᱦᱮᱞᱯ ᱜᱨᱩᱯ ᱵᱟ ᱫᱚᱞ ᱵᱮᱱᱟᱣ ᱠᱟᱛᱮ ᱱᱟᱱᱟ ᱦᱩᱱᱟᱹᱨ ᱠᱟᱹᱢᱤ ᱠᱚ ᱜᱟᱱᱚᱜᱼᱟ᱾ ᱠᱮᱴᱟᱜᱚᱨᱤ D, ᱨᱟᱥᱛᱟ ᱵᱮᱱᱟᱣ ᱠᱟᱹᱢᱤ ᱠᱚ ᱟᱨ ᱯᱨᱚᱫᱷᱟᱱ ᱢᱚᱱᱛᱨᱤ ᱟᱵᱟᱥ ᱡᱳᱡᱚᱱᱟ ᱞᱟᱹᱜᱤᱫ ᱡᱟᱦᱟᱸᱭ ᱥᱨᱚᱢ ᱫᱚᱨᱠᱟᱨᱟ, ᱚᱱᱟ ᱫᱚ ᱱᱚᱰᱮ ᱠᱷᱚᱱ ᱜᱮ ᱧᱟᱢᱚᱜᱼᱟ᱾ ᱱᱚᱰᱮ ᱫᱚ ᱪᱮᱛᱟᱱ ᱢᱚᱦᱚᱞ ᱠᱷᱚᱱᱟᱜ ᱯᱚᱨᱤᱠᱚᱞᱯᱚᱱᱟ ᱵᱟᱝ ᱦᱟᱛᱟᱜᱼᱟ᱾ ᱜᱨᱟᱢ ᱥᱚᱵᱷᱟ ᱨᱮ ᱡᱟᱦᱟᱸ ᱡᱟᱦᱟᱸ ᱟᱱᱟᱴ ᱠᱚ ᱟᱛᱳ ᱫᱤᱥᱚᱢ ᱢᱟᱹᱱᱢᱤ ᱠᱚ ᱞᱟᱹᱭ ᱥᱚᱫᱚᱨ ᱟᱠᱟᱫᱟ, ᱚᱱᱟ ᱠᱚ ᱪᱮᱛᱟᱱ ᱨᱮᱜᱮ ᱯᱚᱨᱤᱠᱚᱞᱯᱚᱱᱟ ᱫᱚ ᱦᱟᱛᱟᱜᱼᱟ᱾ ᱱᱚᱣᱟ ᱠᱟᱹᱢᱤ ᱠᱚᱫᱚ ᱜᱨᱟᱢ ᱯᱚᱧᱪᱟᱭᱮᱛ GPDP ᱠᱷᱚᱱᱟᱜ ᱢᱤᱫᱴᱟᱝ ᱯᱞᱮᱱ ᱯᱞᱟᱥ ᱥᱚᱯᱷᱴᱣᱮᱭᱟᱨ ᱨᱮ ᱛᱟᱦᱮᱱᱟ ᱟᱨ ᱱᱚᱰᱮ ᱠᱷᱚᱱᱟᱜ ᱜᱮ ᱱᱚᱨᱮᱜᱟ ᱥᱚᱯᱷᱴᱣᱮᱭᱟᱨ ᱛᱮ, ᱛᱟᱨᱯᱚᱨᱮ ᱜᱮ ᱯᱞᱮᱱ ᱠᱚᱫᱚ ᱥᱤᱠᱤᱭᱳᱨ ᱯᱞᱟᱴᱯᱷᱚᱨᱢ ᱨᱮ ᱦᱤᱡᱩᱜ ᱠᱟᱱᱟ ᱟᱨ ᱱᱚᱰᱮ ᱠᱷᱚᱱ ᱜᱮ ᱠᱟᱹᱢᱤ ᱠᱚᱨᱮᱱᱟᱜ ᱮᱥᱴᱤᱢᱮᱴ ᱛᱮᱭᱟᱨᱚᱜ ᱠᱟᱱᱟ᱾ ᱚᱱᱟ ᱯᱚᱨᱮ ᱵᱞᱚᱠ ᱨᱮ ᱪᱟᱞᱟᱜ ᱠᱟᱱᱟ᱾ ᱱᱚᱰᱮ ᱫᱚ ᱯᱞᱮᱱ ᱠᱚᱫᱚ ᱵᱷᱩᱵᱚᱱ ᱮᱯ ᱨᱮ ᱦᱤᱡᱩᱜᱼᱟ᱾ ᱵᱷᱩᱵᱚᱱ ᱮᱯ ᱫᱚ ᱦᱩᱭᱩᱜ ᱠᱟᱱᱟ ᱮᱢᱚᱱ ᱜᱮ ᱢᱤᱫᱴᱟᱝ ᱮᱯ ᱡᱟᱦᱟᱸ ᱫᱚ ᱡᱤᱭᱳ ᱴᱮᱜᱤᱝ ᱢᱮᱱᱟᱜᱼᱟ᱾ ᱱᱚᱰᱮ ᱠᱷᱚᱱᱟᱜ ᱫᱚ ᱯᱨᱚᱛᱮᱠᱴᱤ ᱥᱠᱤᱢ GPS check ᱜᱟᱱᱚᱜᱼᱟ, ᱠᱟᱹᱢᱤ ᱠᱚ ᱜᱟᱱᱚᱜ ᱠᱟᱱᱟ ᱥᱮ ᱵᱟᱝ, ᱚᱠᱟᱨᱮ ᱠᱟᱹᱢᱤ ᱦᱩᱭᱩᱜ ᱠᱟᱱᱟ, ᱛᱤᱱᱟᱹᱜ ᱫᱷᱟᱹᱨᱤᱡ ᱠᱟᱹᱢᱤ ᱦᱩᱭ ᱟᱠᱟᱱᱟ, ᱡᱮᱞᱮᱠᱟ ᱯᱚᱨᱤᱠᱚᱞᱯᱚᱱᱟ ᱦᱟᱛᱟᱣ ᱞᱮᱱᱟ ᱚᱱᱠᱟ ᱞᱮᱠᱟ ᱠᱟᱹᱢᱤ ᱦᱩᱭ ᱟᱠᱟᱱᱟ ᱥᱮ ᱵᱟᱝ, ᱚᱱᱟ ᱠᱚᱨᱮᱱᱟᱜ ᱛᱚᱛᱛᱷᱚ ᱧᱟᱢᱚᱜᱼᱟ᱾ CIB, ᱯᱨᱚᱛᱮᱠ ᱥᱠᱤᱢ ᱨᱮᱜᱮ CIB ᱛᱟᱦᱮᱱᱟ᱾ ᱱᱚᱰᱮ ᱫᱚ ᱢᱤᱫᱴᱟᱝ ᱥᱤᱢᱮᱱᱴ ᱨᱮᱱᱟᱜ ᱯᱷᱚᱞᱚᱠ ᱵᱮᱱᱟᱜᱼᱟ᱾ ᱚᱱᱟ ᱨᱮᱫᱚ ᱚᱞ ᱛᱟᱦᱮᱱᱟ ᱥᱠᱤᱢ ᱨᱮᱱᱟᱜ ᱧᱩᱛᱩᱢ, ᱛᱤᱱ ᱫᱤᱱ ᱠᱟᱹᱢᱤ ᱦᱩᱭ ᱟᱠᱟᱱᱟ, ᱛᱤᱱᱟᱹᱜ ᱜᱟᱱ ᱞᱮᱵᱟᱨ ᱠᱚ ᱞᱟᱜᱟᱣ ᱟᱠᱟᱱᱟ, ᱛᱤᱱᱟᱹᱜ ᱴᱟᱠᱟ ᱠᱷᱚᱨᱚᱪ ᱟᱠᱟᱱᱟ, ᱚᱫᱷᱚᱠᱠᱷᱚ ᱠᱟᱹᱢᱤᱭᱟᱹ ᱠᱚ ᱪᱮᱛᱟᱱ ᱛᱤᱱᱟᱹᱜ ᱴᱟᱠᱟ ᱠᱷᱚᱨᱚᱪ ᱟᱠᱟᱱᱟ, ᱱᱚᱣᱟ ᱠᱚ ᱥᱟᱯᱷᱟ ᱥᱟᱹᱯᱷᱤ ᱚᱞ ᱛᱟᱦᱮᱱᱟ᱾ MIS, ᱱᱚᱰᱮ ᱫᱚ BDO ᱥᱟᱦᱮᱵᱽ ᱱᱚᱨᱮᱜᱟ ᱥᱚᱯᱷᱴᱣᱮᱭᱟᱨ ᱮ ᱢᱚᱱᱤᱴᱟᱨᱤᱝ ᱫᱟᱲᱮᱭᱟᱜᱼᱟᱭ᱾ BDO ᱥᱟᱦᱮᱵᱽ ᱫᱚ ᱵᱞᱚᱠ ᱚᱯᱷᱤᱥ ᱨᱮ ᱫᱩᱲᱩᱵ ᱠᱟᱛᱮ ᱯᱚᱧᱪᱟᱭᱮᱛ ᱨᱮᱱᱟᱜ ᱡᱚᱛᱚ ᱨᱚᱠᱚᱢᱟᱜ ᱠᱟᱹᱢᱤ ᱠᱚᱭ ᱛᱩᱱᱠᱷᱤ ᱛᱚᱞᱟᱥ ᱫᱟᱲᱮᱭᱟᱜᱼᱟ᱾ ᱛᱮᱦᱮᱧ ᱛᱤᱱᱟᱹᱜ ᱥᱠᱤᱢ ᱪᱟᱹᱞᱩ ᱢᱮᱱᱟᱜᱼᱟ, ᱛᱤᱱᱟᱹᱜ ᱞᱮᱵᱟᱨ ᱠᱟᱹᱢᱤ ᱠᱟᱱᱟ ᱠᱚ, ᱚᱠᱟᱨᱮ ᱠᱟᱹᱢᱤ ᱦᱩᱭᱩᱜ ᱠᱟᱱᱟ, ᱚᱠᱟᱨᱮ ᱠᱟᱹᱢᱤ ᱵᱚᱱᱫᱚ ᱟᱠᱟᱱᱟ, ᱚᱠᱟ ᱴᱟᱠᱟ ᱱᱤᱛ ᱦᱚᱸ ᱮᱠᱟᱣᱩᱱᱴ ᱨᱮ ᱵᱟᱝ ᱵᱚᱞᱚ ᱟᱠᱟᱱᱟ, ᱪᱮᱫ ᱪᱮᱫ ᱠᱟᱹᱢᱤ ᱦᱩᱭ ᱯᱩᱨᱟᱹᱣ ᱮᱱᱟ, ᱡᱷᱚᱛᱚ ᱜᱮ ᱛᱚᱞᱟᱥ ᱫᱟᱲᱮᱭᱟᱜᱼᱟᱭ᱾ ᱢᱚᱱᱨᱮᱜᱟ ᱠᱟᱹᱢᱤ ᱨᱮ ᱡᱟᱦᱟᱸᱭ ᱡᱟᱦᱟᱸᱭ ᱠᱚ ᱡᱚᱯᱲᱟᱣ ᱠᱚ ᱛᱟᱦᱮᱱᱟ, ᱩᱱᱠᱩ ᱫᱚᱠᱚ ᱦᱩᱭᱩᱜ ᱠᱟᱱᱟ ᱟᱛᱳ ᱨᱮᱱ ᱠᱟᱹᱢᱤᱭᱟᱹ ᱦᱚᱲ ᱠᱚ, ᱟᱛᱳ ᱨᱮᱱ ᱜᱷᱟᱨᱚᱸᱡᱽ, ᱜᱨᱟᱢ ᱯᱚᱧᱪᱟᱭᱮᱛ, BDO ᱞᱮᱵᱮᱞ, ᱡᱮᱞᱟ ᱯᱚᱨᱤᱥᱚᱫ ᱟᱨ ᱡᱮᱞᱟ ᱯᱨᱚᱥᱟᱥᱚᱱ, ᱨᱟᱡᱽᱡᱚ ᱥᱚᱨᱠᱟᱨ, ᱠᱮᱱᱫᱨᱚ ᱥᱚᱨᱠᱟᱨ, ᱨᱩᱨᱟᱞ ᱰᱮᱵᱷᱞᱚᱯᱢᱮᱱᱴ ᱢᱚᱱᱛᱨᱚᱠ, NGO, CBO, bank ᱟᱨ ᱯᱳᱥᱴ ᱚᱯᱷᱤᱥ, ᱱᱚᱣᱟ ᱵᱮᱜᱚᱨ ᱥᱮᱞᱯᱷ ᱦᱮᱞᱯ ᱜᱨᱩᱯ᱾ ᱟᱛᱳ ᱨᱮᱱ ᱜᱮ ᱠᱟᱹᱢᱤ ᱦᱚᱲ ᱠᱚ, ᱡᱟᱦᱟᱸᱭ ᱠᱚᱫᱚ ᱠᱩᱲᱟᱹᱭ ᱟᱛᱮᱫ ᱠᱚ ᱠᱟᱹᱢᱤᱭᱟ ᱟᱨ ᱠᱟᱹᱢᱤ ᱨᱮᱱᱟᱜ ᱮᱠᱟᱞ ᱦᱚᱠ ᱠᱟᱱ ᱛᱟᱠᱚᱣᱟ᱾ ᱟᱛᱳ ᱨᱮᱱ ᱜᱷᱟᱨᱚᱸᱡᱽ, ᱡᱟᱦᱟᱸ ᱜᱷᱟᱨᱚᱸᱡᱽ ᱨᱮ ᱡᱟᱦᱟᱸ ᱛᱤᱱᱟᱹᱜ ᱦᱚᱲ 18 ᱵᱚᱪᱷᱚᱨ ᱩᱢᱮᱨ ᱦᱩᱭ ᱟᱠᱟᱱ ᱛᱟᱠᱚᱣᱟ, ᱩᱱᱠᱩ ᱠᱚᱫᱚ 100 ᱫᱤᱱᱟᱜ ᱠᱟᱹᱢᱤ ᱨᱮᱱ ᱡᱳᱜᱽᱜᱚ ᱠᱟᱱᱟ ᱠᱚ᱾ ᱜᱨᱟᱢ ᱯᱚᱧᱪᱟᱭᱮᱛ ᱠᱟᱹᱢᱤ ᱦᱚᱨᱟ ᱠᱚᱭ ᱞᱟᱦᱟᱭᱟ, ᱠᱟᱹᱢᱤ ᱠᱚᱨᱮᱱᱟᱜ ᱞᱤᱥᱴ ᱵᱮᱱᱟᱣ, ᱠᱟᱹᱢᱤ ᱦᱚᱲ ᱠᱚᱣᱟᱜ ᱧᱩᱛᱩᱢ ᱟᱨ ᱠᱟᱹᱢᱤ ᱠᱚᱭ ᱦᱟᱹᱴᱤᱧ ᱟᱠᱚᱣᱟ᱾ ᱵᱤᱰᱤᱳ ᱞᱮᱵᱮᱞ ᱜᱨᱟᱢ ᱯᱚᱧᱪᱟᱭᱮᱛ ᱜᱚᱲᱚ ᱜᱚᱯᱚᱲᱚ ᱟᱭᱟᱭ, ᱠᱟᱹᱢᱤ ᱠᱚᱨᱮᱱᱟᱜ ᱯᱚᱨᱤᱠᱚᱞᱯᱚᱱᱟ, ᱚᱱᱩᱢᱳᱫᱚᱱ ᱟᱨ ᱛᱩᱱᱠᱷᱤ ᱛᱚᱞᱟᱥ ᱦᱟᱛᱟᱣᱟᱭ᱾ ᱡᱮᱞᱟ ᱯᱚᱨᱤᱥᱚᱫ ᱟᱨ ᱡᱮᱞᱟ ᱯᱨᱚᱥᱟᱥᱚᱱ ᱡᱷᱚᱛᱚ ᱨᱚᱠᱚᱢᱟᱜ ᱯᱚᱨᱤᱠᱚᱞᱯᱚᱱᱟ, ᱵᱟᱡᱮᱴ ᱦᱟᱹᱴᱤᱧ, ᱛᱚᱫᱟᱨᱚᱠᱤ, ᱠᱟᱹᱢᱤ ᱨᱮᱱᱟᱜ ᱢᱟᱱ ᱥᱚᱴᱷᱤᱠ ᱥᱟᱺᱦᱤᱡ ᱮ ᱦᱩᱭ ᱦᱚᱪᱚᱭᱟ᱾ ᱨᱟᱡᱽᱡᱚ ᱥᱚᱨᱠᱟᱨ ᱱᱤᱭᱚᱢ ᱱᱤᱛᱤ ᱠᱚᱭ ᱵᱮᱱᱟᱣᱟ, ᱯᱨᱚᱥᱟᱥᱚᱱᱤᱠ ᱠᱟᱴᱷᱟᱢᱳᱭ ᱵᱮᱱᱟᱣᱟ ᱟᱨ ᱠᱮᱱᱫᱨᱚ ᱥᱚᱨᱠᱟᱨ ᱥᱟᱶ ᱡᱳᱜᱟᱡᱳᱜᱽ ᱮ ᱫᱚᱦᱚᱭᱟ᱾ ᱠᱮᱱᱫᱨᱚ ᱥᱚᱨᱠᱟᱨ ᱨᱩᱨᱟᱞ ᱰᱮᱵᱷᱞᱚᱯᱢᱮᱱᱴ ᱢᱚᱱᱛᱨᱚᱠ ᱠᱟᱹᱣᱰᱤ ᱛᱮ ᱱᱤᱭᱚᱢ ᱱᱤᱛᱤ ᱛᱮᱭᱟᱨ, ᱥᱟᱨᱟ ᱫᱤᱥᱚᱢ ᱨᱮ ᱠᱟᱹᱢᱤ ᱪᱮᱛᱟᱱ ᱨᱮ ᱢᱮᱫ ᱞᱩᱛᱩᱨᱟᱜᱼᱟᱭ᱾ ᱮᱱᱡᱤᱳ ᱵᱟ ᱥᱤᱵᱤᱳ ᱠᱟᱹᱢᱤ ᱠᱚᱨᱮᱱᱟᱜ ᱥᱚᱪᱪᱷᱚᱛᱟ ᱠᱚᱭ ᱵᱚᱡᱟᱭ ᱫᱚᱦᱚᱭᱟ᱾ ᱵᱮᱝᱠ ᱟᱨ ᱯᱳᱥᱴ ᱚᱯᱷᱤᱥ ᱠᱟᱹᱢᱤ ᱨᱮᱱᱟᱜ ᱠᱩᱲᱟᱹᱭ ᱠᱚ ᱥᱚᱨᱟᱥᱚᱨᱤ ᱠᱟᱹᱢᱤᱭᱟᱹ ᱠᱚᱣᱟᱜ ᱵᱮᱝᱠ ᱮᱠᱟᱣᱩᱱᱴ ᱵᱟᱝᱠᱷᱟᱱ ᱯᱳᱥᱴ ᱚᱯᱷᱤᱥ ᱨᱮᱱᱟᱜ ᱮᱠᱟᱣᱩᱱᱴ ᱨᱮ ᱵᱷᱮᱡᱟ ᱨᱮᱱᱟᱜ ᱫᱟᱭ ᱫᱟᱭᱤᱛᱛᱚ ᱢᱮᱱᱟᱜ ᱛᱟᱭᱟ᱾ ᱱᱚᱣᱟ ᱵᱮᱜᱚᱨ ᱥᱮᱞᱯ ᱦᱮᱞᱯ ᱜᱨᱩᱯ ᱵᱟᱝᱠᱷᱟᱱ ᱫᱚᱞ ᱠᱚᱦᱚᱸ ᱱᱚᱣᱟ ᱠᱟᱹᱢᱤ ᱨᱮ ᱡᱚᱯᱲᱟᱣ ᱠᱚ ᱛᱟᱦᱮᱱᱟ᱾ 2025-2026 ᱚᱨᱛᱷᱚᱵᱚᱨᱥᱚ ᱨᱮ ᱠᱮᱱᱫᱨᱚ ᱥᱚᱨᱠᱟᱨ ᱫᱚ Mahatma Gandhi National Rural Employment Guarantee Scheme ᱞᱟᱹᱜᱤᱫ 86,000 ᱠᱳᱴᱤ ᱴᱟᱠᱟᱭ ᱵᱚᱨᱟᱫ ᱟᱠᱟᱫᱟ᱾ ᱱᱤᱛ ᱫᱚ 100 ᱫᱤᱱ ᱨᱮᱱᱟᱜ ᱠᱩᱲᱟᱹᱭ ᱫᱚ ᱯᱚᱱᱚᱛ ᱚᱱᱩᱡᱟᱭᱤ ᱵᱷᱮᱜᱟᱨ ᱜᱮᱭᱟ᱾ ᱡᱮᱞᱮᱠᱟ, ᱦᱚᱨᱤᱭᱟᱱᱟ ᱨᱮᱫᱚ ᱠᱟᱹᱢᱤ ᱨᱮᱱᱟᱜ ᱠᱩᱲᱟᱹᱭ 400 ᱴᱟᱠᱟ, ᱚᱱᱫᱷᱨᱚ ᱯᱨᱚᱫᱮᱥ ᱨᱮᱫᱚ ᱮᱢᱚᱜ ᱠᱟᱱᱟᱭ 307 ᱴᱟᱠᱟ, ᱛᱟᱢᱤᱞᱱᱟᱲᱩ, ᱩᱲᱤᱥᱥᱟ ᱨᱮᱫᱚ ᱮᱢᱚᱜ ᱠᱟᱱᱟᱭ 336 ᱴᱟᱠᱟ, ᱠᱮᱨᱚᱞ ᱨᱮᱫᱚ ᱮᱢᱚᱜ ᱠᱟᱱᱟᱭ 369 ᱴᱟᱠᱟ, ᱟᱥᱟᱢ, ᱵᱤᱦᱟᱨ, ᱪᱷᱚᱛᱛᱤᱥᱜᱚᱲ ᱨᱮᱫᱚ ᱮᱢᱚᱜ ᱠᱟᱱᱟᱭ 261 ᱴᱟᱠᱟ᱾ 2025 ᱥᱟᱞ ᱨᱮᱱᱟᱜ ᱨᱤᱯᱳᱨᱴ ᱚᱱᱩᱡᱟᱭᱤ 100 ᱫᱤᱱ ᱨᱮᱱᱟᱜ ᱠᱟᱹᱢᱤ ᱨᱮᱱᱟᱜ ᱨᱮᱝᱠ ᱨᱮ ᱢᱮᱱᱟᱭᱟ ᱯᱨᱚᱛᱷᱚᱢ ᱫᱚ ᱛᱟᱢᱤᱞᱱᱟᱲᱩ 96.28 ᱥᱠᱳᱨ ᱟᱛᱮ, ᱫᱤᱛᱤᱭᱚ ᱫᱚ ᱢᱤᱡᱳᱨᱟᱢ ᱯᱚᱱᱚᱛ 93.96 ᱥᱠᱳᱨ ᱟᱛᱮ, ᱩᱛᱛᱚᱨ ᱯᱨᱚᱫᱮᱥ ᱫᱚ ᱢᱮᱱᱟᱭᱟ 92.25 ᱥᱠᱳᱨ ᱟᱛᱮ, ᱛᱮᱞᱮᱝᱜᱟᱱᱟ ᱫᱚ ᱢᱮᱱᱟᱭᱟ 91.87 ᱥᱠᱳᱨ ᱟᱛᱮ, ᱠᱚᱨᱱᱟᱴᱚᱠ ᱫᱚ ᱢᱮᱱᱟᱭᱟ 88.47 ᱥᱠᱳᱨ ᱟᱛᱮ᱾ 100 ᱫᱤᱱ ᱠᱟᱹᱢᱤ ᱨᱮᱫᱚ ᱡᱷᱚᱛᱚ ᱠᱷᱚᱱ ᱡᱟᱹᱥᱛᱤ ᱯᱚᱨᱤᱵᱟᱨ ᱡᱚᱯᱲᱟᱣ ᱢᱮᱱᱟᱜ ᱠᱚᱣᱟ ᱩᱛᱛᱚᱨ ᱯᱨᱚᱫᱮᱥ ᱨᱮ᱾ ᱡᱚᱢᱢᱩ ᱠᱟᱥᱢᱤᱨ ᱯᱚᱱᱚᱛ ᱫᱚ 2024-25 ᱚᱨᱛᱷᱚᱵᱚᱨᱥᱚ ᱨᱮ ᱫᱟᱜ ᱟᱨᱮᱡ ᱨᱮᱱᱟᱜ ᱱᱟᱯᱟᱭ ᱱᱟᱯᱟᱭ ᱯᱟᱱᱛᱷᱟ ᱛᱮᱭᱟᱨ ᱠᱷᱟᱹᱛᱤᱨ ᱡᱟᱹᱛᱤᱭᱟᱹᱨᱤ ᱛᱷᱚᱠ ᱨᱮᱱᱟᱜ ᱥᱤᱨᱯᱟᱹᱭ ᱦᱟᱢᱮᱴ ᱠᱮᱫᱟ᱾ ᱱᱚᱣᱟ ᱵᱮᱜᱚᱨ ᱯᱚᱧᱪᱟᱭᱮᱛ ᱯᱩᱨᱚᱥᱠᱟᱨ ᱫᱚ ᱧᱟᱢ ᱠᱮᱫᱟ ᱩᱲᱤᱥᱥᱟ ᱯᱚᱱᱚᱛ᱾ ᱠᱩᱲᱤ ᱦᱚᱯᱚᱱ ᱠᱚᱣᱟᱜ ᱩᱯᱠᱟᱨ, ᱠᱩᱲᱤ ᱦᱚᱯᱚᱱ ᱠᱚ ᱟᱨ ᱵᱚᱭᱚᱥᱠᱚ ᱦᱚᱲ ᱠᱚ ᱟᱠᱚ ᱟᱛᱳ ᱨᱮᱜᱮ ᱠᱟᱹᱢᱤ ᱠᱚ ᱧᱟᱢ ᱮᱫᱟ᱾ ᱱᱤᱭᱟᱹ ᱡᱟᱞᱟ ᱟᱹᱰᱤ ᱱᱟᱯᱟᱭ ᱠᱟᱹᱢᱤ ᱨᱮᱱᱟᱜ ᱯᱚᱨᱤᱵᱮᱥ᱾ ᱟᱛᱳ ᱫᱤᱥᱚᱢ ᱞᱟᱦᱟ ᱤᱫᱤᱜ ᱠᱟᱱᱟ ᱠᱩᱲᱤ ᱦᱚᱯᱚᱱᱟᱜ ᱛᱤ ᱛᱮ᱾ ᱠᱩᱲᱤ ᱦᱚᱯᱚᱱᱟᱜ ᱛᱤ ᱪᱩᱯᱩᱫ ᱨᱮ ᱠᱟᱹᱣᱰᱤ ᱦᱤᱡᱩᱜ ᱠᱟᱱᱟ᱾ ᱠᱩᱲᱤ ᱦᱚᱯᱚᱱ ᱠᱚ ᱜᱷᱟᱨᱚᱸᱡᱽ ᱨᱮ ᱠᱟᱹᱣᱰᱤ ᱜᱚᱲᱚ ᱠᱚ ᱮᱢ ᱫᱟᱲᱮᱭᱟᱜ ᱠᱟᱱᱟ᱾ 15 ᱫᱤᱱ ᱵᱷᱤᱛᱤᱨ ᱨᱮ ᱠᱟᱹᱢᱤ ᱵᱟᱢ ᱧᱟᱢ ᱞᱮᱠᱷᱟᱱ ᱠᱷᱚᱛᱤ ᱯᱩᱨᱚᱱ ᱦᱚᱸᱭ ᱧᱟᱢᱚᱜ ᱠᱟᱱᱟ᱾ ᱡᱟᱦᱟᱱᱟᱜ ᱡᱩᱫᱤ ᱮᱯᱮᱨᱦᱮᱸᱰᱮᱡ ᱛᱟᱦᱮᱱ ᱠᱷᱟᱱ ᱟᱹᱰᱤ ᱩᱥᱟᱹᱨᱟ ᱜᱮ ᱥᱚᱞᱦᱮᱜ ᱠᱟᱱᱟ᱾ ᱱᱟᱪᱟᱨ ᱦᱟᱞᱚᱛ ᱠᱷᱚᱱ ᱨᱟᱠᱟᱵ ᱠᱟᱱᱟ ᱠᱚ ᱟᱛᱳ ᱫᱤᱥᱚᱢ ᱨᱮᱱ ᱢᱟᱹᱱᱢᱤ ᱠᱚ ᱠᱩᱲᱤ ᱦᱚᱯᱚᱱᱟᱜ ᱛᱤ ᱛᱮ᱾ ᱢᱚᱱᱨᱮᱜᱟ ᱨᱮᱱᱟᱜ ᱡᱟᱸᱜᱮ ᱫᱟᱨᱟᱢ ᱟᱱᱟᱴ ᱠᱚᱫᱚ ᱦᱩᱭᱩᱜ ᱠᱟᱱᱟ, ᱠᱟᱹᱢᱤ ᱵᱟᱠᱷᱨᱟ ᱠᱟᱹᱣᱰᱤ ᱚᱠᱛᱚ ᱨᱮ ᱵᱟᱝ ᱦᱤᱡᱩᱜᱼᱟ, ᱡᱟᱦᱟᱸ ᱫᱚ ᱠᱟᱹᱢᱤᱭᱟᱹ ᱠᱚ ᱠᱩᱲᱟᱹᱭ ᱮᱢ ᱛᱮ ᱟᱹᱰᱤ ᱜᱟᱱ ᱜᱮ ᱵᱤᱞᱚᱢᱚᱜ ᱠᱟᱱᱟ᱾ ᱟᱭᱤᱱ ᱚᱱᱩᱡᱟᱭᱤ 15 ᱫᱤᱱ ᱢᱚᱫᱽᱫᱷᱮ ᱨᱮ ᱠᱩᱲᱟᱹᱭᱮᱢ ᱧᱟᱢᱟ, ᱵᱟᱥᱛᱚᱵ ᱨᱮᱫᱚ ᱟᱹᱰᱤ ᱢᱟᱥ ᱜᱮ ᱞᱟᱜᱟᱜ ᱠᱟᱱᱟ᱾ ᱧᱩᱛᱩᱢ ᱠᱚ ᱱᱚᱠᱚᱞ ᱠᱟᱛᱮ ᱟᱹᱰᱤ ᱚᱠᱛᱚ ᱴᱟᱠᱟ ᱯᱚᱭᱥᱟ ᱠᱚ ᱜᱟᱭᱮᱵ ᱮᱫᱟ᱾ ᱟᱹᱰᱤ ᱚᱠᱛᱚ ᱟᱛᱳ ᱨᱮᱱ ᱠᱟᱹᱢᱤᱭᱟᱹ ᱠᱚ ᱞᱟᱹᱜᱤᱫ ᱠᱟᱹᱢᱤ ᱵᱟᱝ ᱧᱟᱢᱚᱜ ᱠᱟᱱᱟ᱾ ᱠᱟᱹᱢᱤ ᱠᱚᱨᱮᱱᱟᱜ ᱢᱟᱱ ᱴᱷᱤᱠ ᱵᱟᱹᱱᱩᱜᱼᱟ, ᱚᱠᱛᱚ ᱱᱟᱹᱯᱤᱛ ᱵᱟᱝ ᱪᱟᱵᱟᱜ ᱠᱟᱱᱟ, ᱠᱟᱹᱢᱤ ᱨᱮᱱᱟᱜ ᱥᱚᱪᱪᱷᱚᱛᱟ ᱵᱟᱝ ᱛᱟᱦᱮᱱ ᱠᱟᱱᱟ᱾ ᱚᱱᱞᱟᱭᱤᱱ ᱛᱟᱞᱟᱛᱮ ᱦᱤᱥᱟᱹᱵ ᱱᱤᱠᱟᱹᱥ, ᱠᱩᱲᱟᱹᱭ ᱠᱚ ᱮᱢ ᱪᱟᱞ ᱠᱟᱹᱢᱤ, ᱮᱞᱟᱠᱟ ᱨᱮ ᱰᱤᱡᱤᱴᱟᱞ ᱠᱟᱴᱷᱟᱢᱳ ᱚᱵᱷᱟᱵ ᱠᱷᱟᱹᱛᱤᱨ ᱟᱱᱟᱴ ᱜᱮ ᱥᱤᱨᱡᱟᱹᱜ ᱠᱟᱱᱟ᱾ ᱛᱤᱨᱞᱟᱹ ᱠᱚ ᱞᱟᱹᱜᱤᱫ ᱯᱮ ᱦᱟᱹᱴᱤᱧ ᱨᱮᱱᱟᱜ ᱢᱤᱫ ᱦᱟᱹᱴᱤᱧ ᱵᱟᱠᱷᱨᱟ ᱫᱚᱦᱚ ᱢᱮᱱᱟᱜ ᱨᱮᱦᱚᱸ, ᱥᱚᱢᱟᱡᱽ ᱨᱮᱱᱟᱜ ᱟᱸᱫᱷᱟ ᱯᱟᱹᱛᱭᱟᱹᱣ ᱠᱷᱟᱹᱛᱤᱨ ᱵᱟᱝ ᱠᱚ ᱞᱟᱦᱟ ᱦᱤᱡᱩᱜ ᱠᱟᱱᱟ᱾ ᱠᱟᱹᱢᱤᱭᱟᱹ ᱠᱚᱫᱚ ᱚᱫᱚᱠᱠᱷᱚ ᱥᱨᱚᱢ ᱨᱮᱜᱮ ᱥᱤᱢᱟᱹ ᱢᱮᱱᱟᱜ ᱠᱷᱟᱹᱛᱤᱨ ᱠᱟᱹᱢᱤᱭᱟᱹ ᱠᱚᱫᱚ ᱫᱚᱠᱠᱷᱚᱛᱟ ᱵᱟᱝ ᱠᱚ ᱟᱨᱡᱟᱣ ᱫᱟᱲᱮᱭᱟᱜ ᱠᱟᱱᱟ᱾ ᱟᱹᱰᱤ ᱚᱠᱛᱚ ᱯᱨᱚᱠᱚᱞᱯᱚ ᱵᱟᱪᱷᱟᱣ ᱥᱚᱴᱷᱤᱠ ᱥᱟᱺᱦᱤᱡ ᱵᱟᱝ ᱦᱩᱭᱩᱜ ᱠᱟᱱᱟ, ᱡᱟᱦᱟᱸ ᱛᱮᱫᱚ ᱯᱨᱚᱠᱤᱛᱚ ᱩᱱᱱᱚᱭᱚᱱ ᱵᱟᱝ ᱜᱮ ᱦᱩᱭᱩᱜ ᱠᱟᱱᱟ᱾ ᱠᱟᱹᱢᱤ ᱛᱟᱞᱟ ᱛᱮᱜᱮᱢ ᱞᱟᱦᱟᱜᱼᱟ ᱟᱨ ᱠᱟᱹᱢᱤ ᱛᱟᱞᱟ ᱛᱮᱜᱮ ᱠᱟᱹᱣᱰᱤ ᱢᱩᱨᱟᱹᱭᱮᱢ ᱠᱮᱴᱮᱡᱟ᱾ ᱟᱛᱳ ᱫᱤᱥᱚᱢ ᱦᱚᱲ ᱠᱚ ᱠᱟᱹᱣᱰᱤ ᱵᱟᱝ ᱫᱟᱱ ᱠᱟᱛᱮ ᱠᱟᱹᱢᱤ ᱛᱟᱞᱟᱛᱮ ᱡᱩᱫᱤ ᱮᱠᱟᱣᱩᱱᱴ ᱨᱮ ᱠᱟᱹᱣᱰᱤ ᱮᱢᱟ ᱠᱚ ᱦᱩᱭᱩᱜᱼᱟ, ᱛᱟᱦᱞᱮ ᱟᱹᱰᱤ ᱜᱟᱱ ᱜᱮ ᱢᱚᱡᱚᱜᱼᱟ᱾ ᱱᱚᱣᱟ ᱠᱩᱠᱢᱩ ᱫᱚ ᱮᱠᱟᱞ ᱡᱚ ᱵᱤᱞᱤ ᱟᱠᱟᱱ ᱛᱟᱭᱟ ᱥᱚᱨᱠᱟᱨᱟᱜ᱾ ᱱᱚᱣᱟ ᱯᱨᱚᱠᱚᱞᱯᱚ ᱛᱟᱞᱟᱛᱮ ᱟᱛᱳ ᱫᱤᱥᱚᱢ ᱨᱮᱱ ᱛᱤᱨᱞᱟᱹ ᱠᱚ ᱵᱷᱟᱜᱮ ᱜᱮᱠᱚ ᱞᱟᱦᱟ ᱦᱮᱡ ᱟᱠᱟᱱᱟ᱾ ᱠᱳᱨᱳᱱᱟ ᱚᱠᱛᱚ ᱟᱛᱳ ᱚᱲᱟᱜ ᱨᱮᱱ ᱢᱟᱹᱱᱢᱤ ᱠᱚ ᱵᱟᱧᱪᱟᱣ ᱰᱟᱦᱟᱨ ᱠᱚ ᱧᱟᱢ ᱠᱮᱫᱟ ᱱᱚᱣᱟ ᱯᱨᱚᱠᱚᱞᱯᱚ ᱠᱷᱟᱹᱛᱤᱨ᱾ ᱱᱚᱣᱟ ᱯᱨᱚᱠᱚᱞᱯᱚ ᱫᱚ ᱵᱷᱟᱨᱚᱛ ᱫᱤᱥᱚᱢ ᱵᱟᱭᱨᱮ ᱨᱮᱦᱚᱸ ᱟলোᱲᱚᱱᱮ ᱥᱤᱨᱡᱟᱹᱣ ᱟᱠᱟᱫᱟ᱾ Mahatma Gandhi National Rural Employment Guarantee Scheme ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱯᱚᱨᱵᱚᱛ ᱥᱚᱨᱮᱱ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ 12:30 ᱵᱟᱡᱟᱜ ᱠᱷᱚᱱ 1 ᱵᱟᱡᱟᱜ ᱦᱟᱹᱵᱤᱡ ᱢᱳᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱦᱨᱮ ᱠᱷᱚᱱ ᱛᱩᱢᱟᱹᱞ ᱟᱹᱜᱩ ᱟᱠᱟᱱ ᱱᱚᱨᱮᱱ ᱦᱟᱸᱥᱫᱟ ᱥᱟᱶ ᱠᱩᱯᱩᱞᱤ ᱨᱚᱯᱚᱲ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱱᱚᱨᱮᱱᱫᱨᱚᱱᱟᱛᱷ ᱦᱮᱢᱵᱽᱨᱚᱢ᱾ ᱟᱨ ᱟᱸᱡᱚᱢᱚᱜᱼᱟ ᱯᱨᱚᱫᱷᱟᱱ ᱢᱚᱱᱛᱨᱤ ᱠᱨᱤᱥᱤ ᱥᱤᱧᱪᱟᱭ ᱡᱳᱡᱚᱱᱟ ᱵᱟᱵᱚᱛ ᱛᱷᱩᱛᱤ, ᱛᱷᱩᱛᱤᱭᱟᱭ ᱰᱚᱠᱴᱚᱨ ᱵᱤᱯᱞᱚᱵ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾